ᱡᱚᱦᱟᱨ ᱫᱩᱱᱩ ᱴᱤᱵᱷᱤ ᱨᱮ ᱛᱮᱦᱮᱧᱟᱜ ᱢᱤᱫ ᱫᱟᱢᱟᱱ ᱫᱷᱚᱨᱚᱢ ᱠᱟᱛᱷᱟ ᱛᱤᱧ ᱥᱮᱴᱮᱨ ᱮᱱᱟ ᱤᱧ ᱜᱮ ᱥᱚᱨᱮᱱ ᱥᱤᱯᱟᱹᱦᱤ᱾ ᱛᱮᱦᱮᱧᱟᱜ ᱫᱟᱢᱟᱱ ᱠᱟᱛᱷᱟ ᱥᱮ ᱫᱷᱚᱨᱚᱢ ᱠᱟᱛᱷᱟ ᱫᱚ ᱦᱩᱭᱩᱜ ᱠᱟᱱᱟ ᱥᱟᱱᱛᱟᱲ ᱠᱚᱣᱟᱜ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱨᱮᱱᱟᱝ ᱟᱨ ᱢᱤᱫ ᱦᱟᱹᱴᱤᱧ ᱪᱷᱟᱹᱴᱭᱟᱹᱨ ᱵᱤᱱᱛᱤ᱾ ᱱᱤᱭᱟᱹ ᱞᱟᱦᱟ ᱨᱮᱵᱚᱱ ᱧᱮᱞ ᱠᱟᱫᱟ ᱫᱟᱸᱥᱟᱭ, ᱥᱚᱨᱦᱟᱭ, ᱥᱟᱠᱨᱟᱛ, ᱥᱚᱸᱜᱮ ᱛᱮ ᱢᱟᱜᱽ ᱥᱤᱢ ᱵᱚᱸᱜᱟ ᱵᱩᱨᱩ ᱤᱫᱤ ᱠᱟᱛᱮ ᱠᱷᱟᱴᱚ ᱢᱟᱪᱷᱟᱛᱮ ᱟᱨᱛᱤ ᱦᱩᱭ ᱠᱟᱱᱟ᱾ ᱛᱮᱦᱮᱧ ᱫᱚ ᱡᱟᱦᱟᱸ ᱵᱚᱱ ᱧᱮᱞᱟ, ᱚᱱᱟ ᱫᱚ ᱦᱩᱭᱩᱜ ᱠᱟᱱᱟ ᱥᱟᱱᱛᱟᱲ ᱠᱚᱣᱟᱜ ᱫᱷᱚᱨᱚᱢ ᱜᱨᱚᱱᱛᱷᱚ ᱨᱮᱱᱟᱝ ᱟᱨ ᱢᱤᱫ ᱦᱟᱹᱴᱤᱧ ᱪᱷᱟᱹᱴᱭᱟᱹᱨ ᱵᱤᱱᱛᱤ, ᱡᱟᱦᱟᱸ ᱫᱚ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱨᱮᱱ ᱜᱩᱨᱩ ᱵᱟᱵᱟ ᱢᱟᱹᱱ ᱥᱚᱢᱟᱭ ᱠᱤᱥᱠᱩ ᱜᱚᱢᱠᱮ ᱵᱤᱱᱛᱤ ᱛᱟᱞᱟᱛᱮ ᱟᱨᱛᱤ ᱤᱫᱤ ᱛᱟᱵᱚᱱᱟᱭ᱾ ᱪᱚᱞᱚ ᱱᱤᱛ ᱫᱚᱵᱚᱱ ᱧᱮᱞᱟ ᱥᱮ ᱟᱸᱡᱚᱢᱟᱵᱚᱱ᱾ ᱛᱟᱦᱟᱨᱤ ᱛᱟᱱᱟᱱᱟ ᱛᱟᱱᱟ ᱛᱟᱦᱟᱨᱤ ᱛᱟᱦᱳ᱾ ᱛᱟᱦᱟᱨᱤ ᱛᱟᱱᱟᱱᱟ ᱛᱟᱱᱟ ᱛᱟᱦᱟᱨᱤ ᱛᱟᱡᱮ᱾ ᱛᱟᱦᱟᱨᱤ ᱛᱟᱱᱟᱱᱟ ᱛᱟᱨᱱᱟ ᱱᱟᱱᱟ ᱡᱮ᱾ ᱫᱚᱢᱠᱮ ᱥᱮ ᱫᱚᱢᱮᱲᱟᱭ ᱢᱤᱨᱩ ᱦᱚᱯᱚᱱ, ᱫᱚᱢᱠᱮ ᱥᱮ ᱫᱚᱢᱮᱲᱟᱭ ᱢᱤᱨᱩ ᱦᱚᱯᱚᱱ, ᱢᱤᱨᱩ ᱦᱚᱯᱚᱱ ᱨᱮ ᱠᱟᱨᱮ ᱦᱚᱯᱚᱱ᱾ ᱨᱚᱦᱚᱲ ᱫᱟᱨᱮ ᱨᱮ ᱱᱟᱭᱚ ᱢᱤᱨᱩ ᱦᱚᱯᱚᱱ, ᱢᱤᱨᱩ ᱦᱚᱯᱚᱱ ᱟᱞᱮ ᱠᱟᱨᱮ ᱦᱚᱯᱚᱱ᱾ ᱱᱟᱲᱜᱚ ᱞᱮᱠᱤᱱ ᱯᱮ ᱦᱚ ᱢᱤᱨᱩ ᱦᱚᱯᱚᱱ, ᱱᱟᱲᱜᱚ ᱞᱮᱠᱤᱱ ᱯᱮ ᱦᱚ ᱢᱤᱨᱩ ᱦᱚᱯᱚᱱ, ᱦᱮᱢᱮ ᱞᱤᱠᱤᱱᱤ ᱯᱮ ᱚᱠᱟᱨᱮ ᱦᱚᱯᱚᱱ? ᱦᱮᱸ ᱢᱮ ᱞᱤᱠᱤᱱᱤ ᱯᱮ ᱦᱚ ᱢᱤᱨᱩ ᱦᱚᱯᱚᱱ, ᱦᱚᱵᱚᱨ ᱞᱤᱠᱤᱱᱤ ᱯᱮ ᱚᱠᱟᱨᱮ ᱦᱚᱯᱚᱱ? ᱦᱚᱵᱚᱨ ᱞᱤᱠᱤᱱᱤ ᱯᱮ ᱚᱠᱟᱨᱮ ᱦᱚᱯᱚᱱ? ᱛᱟᱦᱟᱨᱤ ᱛᱟᱱᱟᱱᱟ ᱛᱟᱱᱟ ᱛᱟᱦᱟᱨᱤ ᱛᱟᱡᱮ, ᱛᱟᱦᱟᱨᱤ ᱛᱟᱱᱟᱱᱟ ᱛᱟᱱᱟ ᱛᱟᱦᱟᱨᱤ ᱛᱟᱡᱮ, ᱛᱟᱦᱟᱨᱤ ᱛᱟᱱᱟᱱᱟ ᱛᱟᱨᱱᱟ ᱱᱟᱱᱟ ᱡᱮ᱾ ᱛᱟᱦᱟᱨᱤ ᱛᱟᱱᱟᱱᱟ ᱛᱟᱨᱱᱟ ᱱᱟᱱᱟ ᱡᱮ᱾ ᱡᱚᱦᱟᱨ ᱜᱚᱸᱥᱟᱭ ᱢᱟᱨᱟᱝ ᱵᱩᱨᱩ᱾ ᱟᱵᱚ ᱥᱟᱹᱨᱤ ᱫᱷᱚᱨᱚᱢ ᱨᱮ ᱦᱚᱲ ᱦᱚᱯᱚᱱᱟᱜ ᱡᱟᱱᱟᱢᱚᱜ ᱨᱮᱱᱟᱜ ᱯᱳᱭᱞᱳ ᱮᱛᱚᱦᱚᱵ ᱠᱟᱹᱢᱤ ᱦᱩᱭᱩᱜ ᱠᱟᱱ ᱛᱟᱵᱚᱱᱟ ᱪᱷᱟᱹᱴᱭᱟᱹᱨ᱾ ᱱᱚᱣᱟ ᱪᱷᱟᱹᱴᱭᱟᱹᱨ ᱵᱟᱨ ᱦᱤᱸᱥ ᱛᱮ ᱢᱮᱱᱟᱜᱼᱟ᱾ ᱢᱤᱫᱴᱟᱝ ᱦᱩᱭᱩᱜ ᱠᱟᱱᱟ 5 ᱢᱟᱦᱟ ᱨᱮ ᱱᱟᱨᱛᱟ ᱪᱷᱟᱹᱴᱭᱟᱹᱨ, ᱱᱚᱣᱟ ᱫᱚ ᱪᱷᱩᱸᱛ ᱯᱷᱮᱲᱟᱣ ᱪᱷᱟᱹᱴᱭᱟᱹᱨ ᱦᱚᱸᱠᱚ ᱢᱮᱛᱟᱜᱼᱟ᱾ ᱟᱨ 9 ᱪᱟᱸᱫᱳ ᱨᱮ ᱟᱵᱚᱣᱟᱜ ᱪᱟᱪᱳ ᱪᱷᱟᱹᱴᱭᱟᱹᱨ᱾ ᱢᱤᱫᱴᱟᱝ ᱜᱤᱫᱽᱨᱟᱹ ᱡᱚᱠᱷᱚᱱᱮ ᱩᱭᱩᱜ ᱮᱱᱟ, ᱵᱚᱥᱢᱚᱛᱟᱭ ᱞᱮᱵᱮᱫ ᱠᱮᱫᱟ, ᱚᱠᱚᱭ ᱦᱟᱞᱟᱝ ᱠᱮᱫᱮᱭᱟ? ᱫᱟᱹᱭ ᱵᱩᱰᱷᱤ ᱦᱟᱞᱟᱝ ᱠᱮᱫᱮᱭᱟ᱾ ᱱᱩᱭ ᱫᱟᱹᱭ ᱵᱩᱰᱷᱤ ᱚᱠᱚᱭ ᱠᱟᱱᱟᱭ? ᱱᱩᱭ ᱜᱮ ᱥᱮᱨᱢᱟᱯᱩᱨᱤ ᱨᱮᱱ ᱞᱤᱯᱤ ᱵᱩᱰᱷᱤ, ᱪᱟᱹᱧᱪᱤᱞ ᱵᱩᱰᱷᱤ ᱠᱟᱱᱟᱭ᱾ ᱪᱷᱟᱹᱴᱭᱟᱹᱨ ᱨᱮᱱᱟᱜ ᱱᱚᱣᱟ ᱠᱟᱹᱢᱤ ᱦᱚᱨᱟ ᱮᱛᱚᱦᱚᱵ ᱞᱮᱱᱟ ᱛᱤᱥ? ᱱᱚᱣᱟ ᱪᱷᱟᱹᱴᱭᱟᱹᱨ ᱨᱮᱱᱟᱜ ᱢᱩᱞ ᱠᱟᱹᱢᱤ ᱦᱚᱨᱟ ᱵᱟᱲᱟᱭ ᱞᱮᱠᱷᱟᱱ ᱫᱚ ᱯᱷᱮᱰᱟᱛ ᱨᱮ ᱪᱟᱞᱟᱜ ᱦᱩᱭᱩᱜᱼᱟ᱾ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱨᱮᱱᱟᱜ ᱢᱤᱫᱴᱟᱝ ᱦᱤᱸᱥ ᱪᱷᱟᱹᱴᱭᱟᱹᱨ ᱵᱤᱱᱛᱤ ᱨᱮ ᱵᱚᱞᱚᱱ ᱦᱩᱭᱩᱜᱼᱟ᱾ ᱪᱷᱟᱹᱴᱭᱟᱹᱨ ᱵᱤᱱᱛᱤ ᱨᱮ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱯᱳᱭᱞᱳ ᱦᱚᱯᱚᱱ ᱠᱤᱱ ᱦᱩᱭᱱᱟ, ᱱᱩᱠᱤᱱ ᱡᱟᱣᱟ ᱛᱮᱠᱤᱱ ᱦᱩᱭᱱᱟ, ᱢᱤᱫ ᱠᱚᱲᱟ ᱢᱤᱫ ᱠᱩᱲᱤ᱾ ᱞᱤᱴᱟᱹᱭ ᱢᱮᱱ ᱠᱮᱫᱟ, ᱴᱷᱟᱹᱠᱩᱨᱮ ᱢᱮᱛᱟ ᱫᱮᱭᱟ, "ᱮ ᱜᱚᱸᱥᱟᱭ ᱯᱨᱚᱵᱷᱩ, ᱱᱩᱠᱤᱱ ᱫᱚ ᱪᱮᱫ ᱤᱧ ᱧᱩᱛᱩᱢ ᱟᱹᱠᱤᱱᱟ? ᱟᱨ ᱚᱠᱟ ᱞᱮᱠᱟ ᱜᱮ ᱵᱟᱝ ᱱᱩᱠᱤᱱᱟᱜ ᱥᱟᱹᱜᱟᱹᱭᱤᱧ ᱛᱚᱞ ᱛᱟᱹᱠᱤᱱᱟ ᱟᱵᱚ ᱫᱮᱵᱟᱞᱳ ᱥᱚᱸᱜᱮ ᱫᱚ, ᱢᱟᱹᱱᱢᱤ ᱛᱚ ᱤᱱᱠᱤᱱ ᱜᱮᱭᱟ ᱠᱤᱱ᱾" ᱛᱟᱦᱞᱮ ᱴᱷᱟᱹᱠᱩᱨᱮ ᱢᱮᱱ ᱠᱮᱫᱟ, "ᱞᱤᱴᱟᱹ ᱜᱚᱰᱮᱛ, ᱟᱢ ᱜᱮᱛᱚ ᱢᱟᱹᱱᱢᱤᱢ ᱟᱹᱭᱩᱨ ᱥᱟᱹᱛᱩ ᱦᱟᱨᱟᱭᱮᱫ ᱠᱚᱣᱟ, ᱫᱟᱭᱵᱷᱟᱨᱤᱧ ᱮᱢ ᱠᱟᱫ ᱢᱮᱭᱟ᱾ ᱱᱚᱣᱟ ᱯᱳᱭᱞᱳ ᱧᱩᱛᱩᱢ ᱫᱚ ᱟᱢ ᱦᱟᱛᱟᱣ ᱢᱮ᱾" ᱚᱱᱟᱛᱮ ᱯᱳᱭᱞᱳ ᱠᱚᱲᱟ ᱜᱤᱫᱽᱨᱟᱹ ᱧᱩᱛᱩᱢ ᱠᱚ ᱫᱚᱦᱚ ᱠᱮᱫᱟ ᱞᱤᱴᱟᱹ ᱠᱟᱹᱛᱨᱤ᱾ ᱟᱨ ᱡᱟᱦᱟᱸ ᱢᱟᱹᱭ ᱦᱩᱭ ᱠᱟᱱ ᱫᱚ, ᱪᱷᱤᱛᱟᱹᱭ ᱦᱩᱭ ᱠᱟᱱ ᱫᱚ, ᱚᱱᱮ ᱦᱩᱭ ᱠᱟᱱ ᱫᱚ ᱟᱨ ᱢᱤᱫᱴᱟᱝ ᱠᱩᱲᱤ ᱦᱩᱭ ᱠᱟᱱ, ᱱᱩᱭ ᱠᱚ ᱧᱩᱛᱩᱢ ᱟᱫᱮᱭᱟ ᱪᱷᱤᱛᱟᱹ᱾ ᱪᱷᱤᱛᱟᱹ ᱫᱚ ᱚᱠᱚᱭ ᱠᱟᱱᱟᱭ? ᱪᱷᱤᱛᱟᱹ ᱫᱚ ᱡᱟᱦᱮᱨ ᱮᱨᱟ ᱠᱟᱱᱟᱭ᱾ ᱡᱟᱦᱮᱨ ᱮᱨᱟ ᱢᱟᱹᱱᱢᱤ ᱦᱤᱸᱥ ᱨᱮᱱᱟᱜ ᱧᱩᱛᱩᱢ, ᱟᱨ ᱢᱤᱫᱴᱟᱝ ᱧᱩᱛᱩᱢ ᱛᱟᱭ ᱪᱷᱤᱛᱟᱹ᱾ ᱚᱱᱟᱛᱮ ᱪᱷᱤᱛᱟᱹ ᱧᱩᱛᱩᱢ ᱛᱮ ᱟᱵᱚ ᱛᱤᱱᱟᱹᱜ ᱥᱮᱨᱮᱧ ᱛᱟᱵᱚᱱ, ᱛᱤᱱᱟᱹᱜ ᱥᱟᱥᱛᱨᱚ ᱨᱮᱱᱟᱜ ᱠᱟᱛᱷᱟ ᱛᱟᱵᱚᱱ, ᱡᱮ ᱟᱵᱚ ᱡᱚᱠᱷᱚᱱ ᱚᱱᱟ ᱜᱮᱡ ᱜᱩᱨᱤᱡᱟᱵᱚᱱ, "ᱪᱮᱛᱮ ᱛᱮᱫᱚ ᱪᱷᱤᱛᱟᱹᱢ ᱜᱩᱜᱩᱨᱤᱡ ᱠᱟᱱ ᱫᱚ, ᱪᱮᱛᱮ ᱛᱮᱫᱚ ᱵᱩᱭᱟᱹᱢ ᱞᱟᱲ ᱱᱟᱢᱟᱜ ᱠᱟᱱ᱾ ᱛᱚᱣᱟ ᱛᱮᱫᱚ ᱪᱷᱤᱛᱟᱹᱢ ᱜᱩᱜᱩᱨᱤᱡ ᱠᱟᱱ ᱫᱚ, ᱫᱟᱦᱟᱭ ᱛᱮᱫᱚ ᱪᱷᱤᱛᱟᱹᱢ ᱞᱟᱲ ᱱᱟᱢᱟᱜ ᱠᱟᱱ᱾" ᱪᱷᱤᱛᱟᱹ ᱩᱱᱤ ᱢᱮᱱᱟᱜ ᱠᱟᱱᱟ᱾ ᱛᱟᱦᱞᱮ ᱡᱟᱦᱮᱨ ᱮᱨᱟ ᱨᱮᱱ ᱯᱳᱭᱞᱳ ᱜᱚᱲᱚᱢ ᱦᱩᱭᱱᱟ ᱪᱷᱤᱛᱟᱹ᱾ ᱱᱩᱭ ᱫᱚ ᱡᱟᱦᱮᱨ ᱮᱨᱟ ᱜᱚᱲᱚᱢ ᱠᱟᱱᱟ᱾ ᱟᱨ ᱯᱳᱭᱞᱳ ᱢᱟᱹᱱᱢᱤ ᱜᱚᱲᱚᱢᱮ ᱦᱩᱭᱱᱟ ᱞᱤᱴᱟᱹ, ᱞᱤᱴᱟᱹ ᱠᱟᱹᱛᱨᱤ᱾ ᱱᱤᱛᱚᱜ ᱟᱵᱚ ᱛᱟᱞᱟᱨᱮ ᱡᱟᱦᱟᱸᱭ ᱢᱟᱹᱱᱢᱤ, ᱯᱳᱭᱞᱳ ᱫᱚ ᱟᱯᱟᱛ ᱨᱮᱱ, ᱠᱚᱲᱟ ᱨᱮᱱ ᱟᱯᱟᱛ ᱯᱟᱹᱨᱤᱥ ᱨᱮᱱ, ᱡᱟᱦᱟᱸᱭ ᱠᱚᱲᱟ ᱛᱚᱨᱚᱯ ᱨᱮᱱ ᱠᱤᱱ ᱜᱚᱲᱚᱢ ᱠᱤᱱ ᱧᱟᱢ ᱫᱚ, ᱱᱩᱭ ᱫᱚ ᱵᱟᱵᱟ ᱟᱭᱳ, ᱦᱟᱲᱟᱢᱵᱟ ᱟᱨ ᱵᱟᱵᱟ ᱟᱭᱳ, ᱢᱟᱱᱮ ᱠᱚᱲᱟ ᱨᱮᱱ ᱟᱡ ᱵᱟᱵᱟ ᱟᱨ ᱟᱭᱳ, ᱚᱱᱟ ᱜᱚᱲᱚᱢ ᱧᱩᱛᱩᱢ ᱛᱟᱦᱮᱱᱟ᱾ ᱛᱟᱦᱞᱮ ᱚᱱᱮ ᱚᱱᱠᱟ ᱞᱮᱠᱟᱛᱮ ᱟᱵᱚᱣᱟᱜ ᱜᱚᱲᱚᱢ ᱯᱟᱦᱴᱟ ᱨᱮᱱᱟᱜ ᱧᱩᱛᱩᱢ ᱫᱚ ᱯᱚᱨ ᱯᱚᱨ ᱱᱚᱣᱟ ᱱᱚᱰᱮ ᱠᱷᱚᱱ ᱦᱮᱡ ᱠᱟᱱᱟ᱾ ᱪᱷᱟᱹᱴᱭᱟᱹᱨ ᱨᱮ ᱟᱵᱚ ᱚᱸᱰᱮ ᱱᱚᱝᱠᱟ ᱜᱚᱲᱚᱢ ᱧᱩᱛᱩᱢ ᱪᱚᱞ ᱢᱮᱱᱟᱜ ᱛᱟᱵᱚᱱᱟ᱾ ᱚᱠᱚᱭ ᱦᱚᱦᱚᱭᱟ? ᱮᱱᱦᱤᱞᱳᱜ ᱞᱤᱯᱤ ᱵᱩᱰᱷᱤ, ᱪᱟᱹᱧᱪᱤᱨ ᱵᱩᱰᱷᱤ ᱦᱚᱦᱚᱭᱟ᱾ ᱥᱮᱨᱢᱟᱯᱩᱨᱤ ᱨᱮ ᱡᱚᱠᱷᱚᱱ ᱯᱳᱭᱞᱳ ᱠᱚᱞᱮ ᱵᱟᱞᱮ ᱦᱩᱭᱩᱜ ᱮᱱᱟ, ᱴᱷᱟᱹᱠᱩᱨ ᱞᱤᱴᱟᱹ ᱢᱮᱛᱟ ᱫᱮᱭᱟᱭ, ᱱᱚᱜᱼᱚᱭ ᱠᱩᱥ ᱨᱮᱱ ᱫᱷᱟᱹᱭ ᱵᱩᱰᱷᱤ ᱵᱮᱱᱟᱣ ᱠᱮᱫᱮᱭᱟ, ᱱᱩᱭ ᱪᱟᱸᱫᱟᱱ ᱫᱟᱨᱮ ᱵᱩᱴᱟᱹ ᱨᱮ ᱫᱚᱦᱚ ᱠᱟᱫᱮᱭᱟᱭ᱾ ᱛᱚ ᱚᱱᱟ ᱚᱱᱠᱟᱱᱟᱜ ᱛᱤᱱᱟᱹᱜ ᱥᱮᱨᱮᱧ ᱢᱮᱱᱟᱜ ᱛᱟᱵᱚᱱᱟ᱾ ᱛᱟᱦᱚᱞᱮ ᱠᱷᱟᱱ ᱩᱱᱤ ᱢᱟᱹᱱᱢᱤᱭᱟᱜ ᱱᱚᱣᱟ ᱱᱟᱹᱲᱮ ᱜᱮᱫᱟ, ᱩᱱᱤ ᱫᱚ ᱫᱮᱵᱟᱞᱳ ᱠᱟᱱᱟᱭ᱾ ᱢᱤᱫᱴᱟᱝ ᱜᱤᱫᱽᱨᱟᱹ ᱦᱩᱭᱩᱜ ᱠᱟᱛᱮᱫ 5 ᱢᱟᱦᱟ ᱫᱚ ᱩᱱᱤ ᱫᱷᱟᱹᱭ ᱵᱩᱲᱦᱤ ᱦᱮᱯᱟᱡᱚᱛ ᱨᱮ ᱛᱟᱦᱮᱱᱟᱭ, ᱢᱟᱱᱮ ᱫᱮᱵᱟᱞᱳ ᱦᱮᱯᱟᱡᱚᱛ ᱨᱮ ᱛᱟᱦᱮᱱᱟᱭ᱾ ᱛᱚ ᱞᱤᱯᱤ ᱵᱩᱲᱦᱤ ᱚᱱᱠᱟ 5 ᱢᱟᱦᱟᱭ ᱫᱚᱦᱚ ᱠᱮᱫ ᱠᱤᱱᱟ, ᱥᱮᱠᱟ ᱥᱮᱠᱤ ᱠᱮᱫ ᱠᱤᱱᱟ, ᱦᱮᱡ ᱦᱚᱴᱚᱣᱟᱱᱮ ᱥᱮᱱ ᱮᱱᱟᱭ᱾ 5 ᱢᱟᱦᱟ ᱨᱮ ᱱᱟᱨᱛᱟ ᱪᱷᱟᱹᱴᱭᱟᱹᱨ ᱦᱩᱭᱱᱟ᱾ ᱱᱟᱨᱛᱟ ᱪᱷᱟᱹᱴᱭᱟᱹᱨ ᱠᱟᱛᱮ ᱱᱩᱠᱩ ᱫᱮᱵᱟᱞᱳ ᱠᱚ ᱦᱮᱡ ᱮᱱᱟ ᱠᱚ, ᱱᱮᱣᱛᱟᱭᱮᱱᱟ ᱠᱚ᱾ ᱢᱟᱹᱱᱢᱤ ᱢᱟ ᱵᱟᱹᱱᱩᱜ ᱠᱚ, ᱫᱮᱵᱟᱞᱳ ᱟᱭᱳ ᱠᱚᱠᱚ ᱦᱮᱡ ᱮᱱᱟ ᱠᱚ᱾ ᱱᱩᱠᱩ ᱱᱚᱰᱮ, ᱱᱩᱠᱩ ᱛᱟᱞᱟᱨᱮ ᱞᱤᱯᱤ ᱵᱩᱰᱷᱤ ᱩᱱᱤ ᱢᱟᱨᱟᱝ ᱠᱚᱲᱟ ᱜᱤᱫᱽᱨᱟᱹ ᱦᱚᱵᱚᱨ ᱠᱟᱛᱮ ᱞᱟᱹᱭ ᱮᱫᱟᱭ, "ᱮ ᱡᱮ ᱵᱟᱹᱵᱩ ᱠᱚᱲᱟ ᱠᱚ, ᱫᱮᱵᱟᱞᱳ ᱠᱚᱲᱟ ᱠᱚ ᱦᱮᱡ ᱟᱠᱟᱱᱟ᱾ ᱱᱩᱭ ᱫᱚ ᱞᱤᱴᱟᱹᱭᱤᱡ ᱜᱚᱲᱚᱢ ᱠᱟᱱᱟᱭ, ᱛᱮᱦᱮᱧ ᱠᱷᱚᱱ ᱫᱚ ᱞᱤᱴᱟᱹ ᱠᱟᱹᱛᱨᱤ ᱢᱮᱱᱛᱮ ᱦᱚᱦᱚᱣᱟᱭ ᱛᱟᱞᱮ ᱯᱮ᱾ ᱥᱮᱸᱫᱽᱨᱟ ᱨᱮ ᱠᱟᱨᱠᱷᱟ ᱨᱮ ᱟᱹᱭᱩᱨ ᱠᱟᱭ ᱥᱩᱛᱩᱜ ᱠᱟᱭ ᱯᱮ᱾" ᱛᱟᱦᱞᱮ ᱩᱱᱤ ᱯᱤᱞᱪᱩ ᱦᱟᱲᱟᱢ, ᱩᱱᱤ ᱦᱚᱯᱚᱱ ᱞᱤᱴᱟᱹ ᱦᱚᱸᱭ ᱢᱮᱱ ᱠᱮᱫᱟ, "ᱤᱧ ᱠᱟᱹᱱᱟᱹᱧ, ᱱᱩᱭ ᱫᱚ ᱟᱹᱞᱤᱧ ᱠᱟᱱᱟᱞᱤᱧ᱾" ᱛᱟᱦᱞᱮ ᱚᱱᱟ ᱟᱵᱚ ᱡᱮᱢᱚᱱ ᱦᱟᱲᱟᱢᱵᱟ ᱜᱚᱲᱚᱢᱮ ᱦᱟᱛᱟᱣᱟ, ᱚᱱᱠᱟ᱾ ᱟᱵᱟᱨ ᱡᱚᱠᱷᱚᱱ ᱡᱟᱦᱮᱨ ᱮᱨᱟ ᱨᱮᱱ ᱜᱚᱲᱚᱢ ᱨᱮ ᱡᱟᱦᱮᱨ ᱮᱨᱟᱭ ᱥᱩᱛᱩᱜ ᱮᱱᱟ, ᱩᱱᱤ ᱞᱤᱯᱤ ᱵᱩᱰᱷᱤ, ᱫᱟᱹᱭ ᱵᱩᱰᱷᱤ, ᱪᱟᱹᱧᱪᱤᱞ ᱵᱩᱰᱷᱤ ᱦᱚᱦᱚ ᱠᱟᱛᱮ ᱢᱮᱛᱟᱭ ᱠᱟᱱᱟ, "ᱮ ᱱᱟᱹᱭ, ᱟᱭᱳ ᱠᱚ, ᱢᱟᱹᱭ ᱠᱚ, ᱫᱟᱹᱭ ᱠᱚ, ᱱᱚᱜᱼᱚᱭ ᱛᱮᱦᱮᱧ ᱫᱚ ᱱᱩᱭ ᱫᱚ ᱪᱷᱤᱛᱟᱹ ᱠᱟᱱᱟ, ᱪᱷᱤᱛᱟᱹ ᱧᱩᱛᱩᱢ ᱛᱮ᱾" ᱟᱫᱚ ᱡᱟᱦᱮᱨ ᱮᱨᱟᱭ ᱢᱮᱱ ᱠᱮᱫᱟ, "ᱟᱹᱞᱤᱧ ᱠᱟᱱ ᱜᱮᱭᱟᱞᱤᱧ, ᱱᱩᱭ ᱫᱚ ᱤᱧ ᱠᱟᱹᱱᱟᱹᱧ, ᱱᱩᱭ ᱫᱚ ᱵᱟᱲᱟᱭ ᱠᱟᱜ ᱯᱮ, ᱫᱮᱵᱟᱞᱳ ᱟᱭᱳ ᱠᱚ᱾" ᱛᱟᱦᱞᱮ ᱛᱮᱦᱮᱧ ᱠᱷᱚᱱᱟᱜ ᱞᱤᱯᱤ ᱵᱩᱰᱷᱤ ᱞᱟᱹᱭ ᱠᱮᱫᱟ, "ᱱᱩᱭ ᱫᱚ ᱟᱲᱟᱜ ᱥᱤᱫ ᱥᱟᱠᱟᱢ ᱦᱮᱡ, ᱱᱩᱭ ᱫᱚ ᱠᱟᱨᱠᱷᱟ ᱠᱚ ᱦᱚᱦᱚᱣᱟᱭ ᱛᱟᱞᱮ ᱯᱮ, ᱦᱳᱭ ᱥᱮ ᱢᱟᱹᱭ ᱠᱚ?" ᱟᱫᱚ ᱦᱮᱸ, ᱩᱱᱠᱩ ᱠᱚ ᱞᱟᱹᱭ ᱠᱮᱫᱟ ᱠᱚ᱾ ᱛᱟᱦᱞᱮ ᱩᱱᱠᱩ ᱱᱚᱜᱼᱚᱭ ᱚᱱᱟ ᱠᱚ ᱢᱮᱱ ᱠᱮᱫᱟ ᱠᱚ, ᱛᱟᱦᱞᱮ ᱟᱫᱚ ᱱᱩᱠᱩ ᱠᱚ ᱥᱮᱨᱮᱧ ᱫᱟᱠᱚ, ᱫᱮᱵᱟᱞᱳ ᱠᱚ ᱥᱮᱨᱮᱧ ᱫᱟ᱾ ᱟᱵᱚᱣᱟᱜ ᱯᱳᱭᱞᱳ ᱡᱟᱱᱟᱢ ᱨᱮᱱᱟᱜ ᱡᱟᱦᱟᱸ ᱦᱤᱸᱥ ᱨᱮ, ᱪᱷᱟᱹᱴᱭᱟᱹᱨ ᱨᱮ, ᱱᱚᱣᱟ ᱪᱷᱟᱹᱴᱭᱟᱹᱨ ᱥᱮᱨᱮᱧ ᱡᱟᱦᱟᱸ ᱟᱹᱲᱛᱤ ᱟᱠᱟᱱ ᱫᱚ, ᱱᱚᱣᱟ ᱫᱚ ᱫᱮᱵᱟᱞᱳ ᱠᱚ ᱥᱮᱨᱮᱧ ᱫᱟ, ᱚᱱᱟ ᱢᱟᱵᱚᱱ ᱟᱸᱡᱚᱢ ᱞᱮᱜᱮ᱾ ᱛᱟᱦᱟᱨᱤ ᱛᱟ ᱱᱟᱱᱟ ᱛᱷᱟᱱᱟ ᱛᱟᱦᱟᱨᱤ ᱛᱟ ᱟᱡᱮ, ᱛᱟᱦᱟᱨᱤ ᱛᱟ ᱱᱟᱱᱟ ᱛᱷᱟᱱᱟ ᱛᱟᱦᱟᱨᱤ ᱛᱟ ᱟᱡᱮ, ᱛᱟᱦᱟᱨᱤ ᱛᱟ ᱱᱟᱱᱟ ᱛᱟᱨᱟᱱᱟ ᱟᱱᱟ ᱱᱟᱱᱟ ᱡᱮ᱾ ᱛᱚᱠᱚᱭᱟ ᱨᱟᱪᱟᱨᱮ ᱫᱟᱵᱩ ᱵᱩᱠᱮᱱ, ᱵᱚᱦᱮᱞᱮ᱾ ᱯᱤᱞᱪᱩ ᱦᱟᱲᱟᱢᱮ ᱨᱟᱪᱟᱨᱮ ᱫᱟᱵᱩᱵᱩ ᱠᱮᱱ, ᱫᱟᱵᱩᱵᱩ ᱠᱮᱱ ᱟᱞᱮ ᱪᱟᱣᱞᱮ ᱵᱚᱦᱮᱞᱮ᱾ ᱛᱚᱠᱚᱭᱟ ᱵᱟᱴᱮ ᱨᱮ ᱫᱟᱵᱩᱵᱩ ᱠᱮᱱ, ᱛᱚᱠᱚᱭᱟ ᱵᱟᱴᱮ ᱨᱮ ᱫᱟᱵᱩᱵᱩ ᱠᱮᱱ, ᱫᱟᱵᱩᱵᱩ ᱠᱮᱱ ᱟᱞᱮ ᱪᱟᱣᱞᱮ ᱜᱮᱞᱮᱭᱮ᱾ ᱯᱤᱞᱪᱩ ᱵᱩᱰᱷᱤ ᱵᱟᱴᱮ ᱨᱮ ᱫᱟᱵᱩᱵᱩ ᱠᱮᱱ, ᱫᱟᱵᱩᱵᱩ ᱠᱮᱱ ᱟᱞᱮ ᱪᱟᱣᱞᱮ ᱜᱮᱞᱮᱭᱮ᱾ ᱫᱟᱵᱩᱵᱩ ᱠᱮᱱ, ᱫᱟᱵᱩᱵᱩ ᱠᱮᱱ ᱟᱞᱮ ᱪᱟᱣᱞᱮ ᱜᱮᱞᱮᱭᱮ᱾ ᱟᱫᱚ ᱫᱮᱵᱟᱞᱳᱠ ᱠᱚ ᱱᱚᱣᱟ ᱠᱚ ᱱᱚᱝᱠᱟ ᱠᱚ ᱥᱮᱨᱮᱧ ᱮᱫᱟ, ᱯᱤᱞᱪᱩ ᱦᱟᱲᱟᱢᱟᱜ ᱚᱞᱮ ᱵᱚᱞᱮ ᱦᱩᱭ ᱠᱟᱱᱟ᱾ ᱱᱤᱛᱚᱜ ᱫᱚ ᱟᱵᱚ ᱫᱚ ᱡᱟᱦᱟᱸᱭᱟᱜ ᱚᱲᱟᱜ ᱨᱮ ᱦᱩᱭᱱᱟ, ᱩᱱᱤᱭᱟᱜ ᱧᱩᱛᱩᱢ ᱵᱚᱱ ᱞᱟᱹᱭᱟ ᱡᱮ ᱯᱷᱟᱞᱱᱟ ᱨᱟᱪᱟᱨᱮ, ᱩᱱᱠᱩ ᱯᱚᱨᱤᱡᱚᱱ ᱦᱚᱲ ᱠᱚᱵᱚᱱ ᱞᱟᱹᱭᱟᱵᱚᱱ᱾ ᱛᱟᱦᱞᱮ ᱠᱤᱥᱠᱩ ᱠᱚ ᱠᱷᱟᱱ ᱠᱤᱥᱠᱩ ᱠᱚᱣᱟᱜ, ᱢᱟᱱᱰᱤ ᱠᱚ ᱠᱷᱟᱱ ᱢᱟᱱᱰᱤ ᱠᱚᱣᱟᱜ, ᱥᱮ ᱩᱱᱠᱩᱣᱟᱜ ᱨᱟᱪᱟ ᱨᱮᱵᱚᱱ ᱞᱟᱹᱭᱟᱵᱚᱱ᱾ ᱛᱟᱦᱞᱮ ᱚᱱᱟ ᱟᱵᱚ ᱮᱱᱦᱤᱞᱳᱜ ᱡᱟᱦᱟᱸ ᱫᱮᱵᱟᱞᱳᱠ ᱠᱚᱠᱚ ᱥᱮᱨᱮᱧ ᱞᱮᱫᱟ, ᱛᱮᱦᱮᱧ ᱟᱵᱚ ᱚᱲᱟᱜ ᱨᱮ ᱪᱷᱟᱹᱴᱭᱟᱹᱨ ᱦᱩᱭ ᱞᱮᱱᱠᱷᱟᱱ 5 ᱢᱟᱦᱟ ᱨᱮ ᱚᱱᱟ ᱠᱚ ᱥᱮᱨᱮᱧ ᱮᱫᱟ ᱠᱚ, ᱟᱭᱳ ᱠᱚᱠᱚ ᱥᱮᱨᱮᱧᱟᱠᱚ᱾ ᱛᱟᱦᱞᱮ ᱤᱱᱟᱹ ᱠᱟᱛᱮ ᱫᱮᱵᱟᱞᱳᱠ ᱠᱚ ᱨᱟᱠᱟᱵ ᱱᱟᱠᱚ ᱢᱚᱧᱪᱚᱯᱩᱨᱤ ᱨᱮ᱾ ᱱᱚᱣᱟ ᱪᱚᱞ ᱮᱱᱟ᱾ ᱟᱵᱚ ᱢᱟᱹᱱᱢᱤ ᱛᱟᱭᱚᱢ ᱫᱟᱨᱟᱢ ᱨᱮ ᱡᱚᱠᱷᱚᱱ ᱢᱟᱹᱱᱢᱤ ᱦᱤᱥᱟᱹᱵ ᱞᱤᱴᱟᱹᱭ ᱟᱬᱜᱚ ᱠᱮᱫ ᱵᱚᱱᱟ, ᱱᱚᱣᱟ ᱥᱮᱨᱣᱟ ᱟᱵᱚ ᱛᱟᱞᱟᱨᱮ ᱪᱟᱞᱟᱣ ᱮᱱᱟ᱾ ᱛᱟᱦᱞᱮ ᱱᱩᱭ ᱜᱤᱫᱽᱨᱟᱹ ᱦᱟᱨᱟᱭᱮᱱᱟᱭ, ᱵᱩᱨᱩᱭᱮᱱᱟᱭ, ᱪᱟᱪᱚᱭᱮᱱᱟᱭ᱾ ᱡᱚᱠᱷᱚᱱ ᱯᱳᱭᱞᱳ ᱡᱮ ᱦᱤᱞᱳᱜ ᱠᱚ ᱱᱚᱣᱟ ᱠᱚ ᱱᱟᱨᱛᱟ ᱪᱷᱟᱹᱴᱭᱟᱹᱨ ᱦᱩᱭᱩᱜ ᱠᱟᱱᱟ, ᱛᱟᱦᱚᱞᱮ ᱯᱤᱞᱪᱩ ᱦᱟᱲᱟᱢ ᱮᱱ ᱦᱤᱞᱳᱜ ᱮ ᱵᱚᱸᱜᱟ ᱠᱮᱫᱟ᱾ ᱪᱮᱫ ᱮ ᱵᱚᱸᱜᱟ ᱠᱮᱫᱟ? ᱦᱟᱺᱰᱤ ᱵᱚᱸᱜᱟ ᱠᱮᱫᱟ᱾ ᱚᱱᱟ ᱯᱤᱞᱪᱩ ᱦᱟᱲᱟᱢ ᱦᱟᱺᱰᱤ ᱚᱠᱟᱨᱮ ᱧᱟᱢ ᱠᱮᱫᱟᱭ? ᱡᱮ ᱯᱤᱞᱪᱩ ᱵᱩᱰᱷᱤ ᱡᱚᱠᱷᱚᱱ ᱠᱚᱞᱮ ᱵᱟᱞᱮ ᱩᱭᱩᱜ ᱥᱮᱴᱮᱨ ᱟᱠᱟᱱ ᱛᱟᱭᱟ, ᱞᱤᱴᱟᱹᱭ ᱢᱮᱛᱟ ᱫᱮᱭᱟ, "ᱮ ᱱᱟᱹᱛᱤ, ᱢᱟ ᱦᱟᱺᱰᱤ ᱫᱚᱦᱚᱭ ᱛᱟᱵᱚᱱ ᱢᱮ᱾ ᱟᱫᱚ ᱠᱚᱞᱮ ᱵᱟᱞᱮ ᱩᱭᱩᱜ ᱥᱮᱴᱮᱨ ᱟᱠᱟᱱ ᱛᱟᱵᱚᱱᱟ᱾" ᱛᱟᱦᱚᱞᱮ ᱚᱱᱟ ᱩᱱᱤ ᱩᱭᱩᱜᱚᱜ 5 ᱢᱟᱦᱟ ᱞᱟᱦᱟ ᱨᱮᱜᱮ ᱯᱤᱞᱪᱩ ᱵᱩᱰᱷᱤ ᱦᱟᱺᱰᱤ ᱫᱚᱦᱚ ᱠᱮᱫᱟᱭ᱾ ᱟᱨ ᱫᱚᱦᱚ ᱠᱟᱛᱮᱫ 5 ᱢᱟᱦᱟ ᱢᱚᱫᱽᱫᱷᱮ ᱨᱮ ᱚᱱᱟ ᱠᱚᱞᱮ ᱵᱟᱞᱮ ᱩᱭᱩᱜ ᱮᱱᱟ, ᱡᱟᱣᱟᱛᱮ ᱜᱤᱫᱽᱨᱟᱹ ᱠᱤᱱ ᱩᱭᱩᱜ ᱮᱱᱟ᱾ ᱟᱨ ᱫᱷᱟᱹᱭ ᱵᱩᱰᱷᱤ ᱟᱞᱟᱝ ᱠᱮᱫ ᱠᱤᱱᱟ, ᱞᱤᱯᱤ ᱵᱩᱰᱷᱤ, ᱪᱟᱹᱧᱪᱤᱞ ᱵᱩᱰᱷᱤ ᱟᱛᱟᱝ ᱠᱮᱫ ᱠᱤᱱᱟ, ᱱᱟᱹᱲ ᱮ ᱜᱮᱫ ᱠᱮᱫᱟ᱾ ᱱᱚᱣᱟ ᱱᱟᱹᱲ ᱪᱮᱫ ᱛᱮᱠᱚ ᱜᱮᱫ ᱠᱮᱫᱟ? ᱫᱮᱵᱟᱞᱳᱠ ᱠᱚ ᱥᱟᱨ ᱠᱚ ᱠᱳᱞ ᱠᱮᱫᱟ᱾ ᱥᱮᱨᱢᱟᱯᱩᱨᱤ ᱠᱷᱚᱱᱟᱜ ᱫᱮᱵᱟᱞᱳᱠ ᱥᱟᱨ ᱞᱤᱴᱟᱹᱭ ᱟᱹᱜᱩ ᱠᱮᱫᱟ᱾ ᱞᱤᱴᱟᱹ ᱜᱮ ᱫᱚ ᱛᱟᱞᱟ ᱨᱮᱱ ᱫᱚ ᱦᱚᱲ ᱠᱟᱱᱟᱭ᱾ ᱚᱱᱟ ᱥᱟᱨ ᱟᱹᱜᱩ ᱠᱟᱛᱮᱫ, ᱚᱱᱮ ᱡᱟᱦᱟᱸ ᱦᱟᱺᱰᱤ ᱫᱚᱦᱚ ᱠᱟᱫᱟ, ᱚᱱᱟ ᱦᱟᱺᱰᱤ ᱨᱟᱥᱟ ᱛᱮ ᱥᱟᱨ ᱠᱚ ᱟᱹᱨᱩᱵ ᱠᱮᱫᱟ᱾ ᱮᱱᱦᱤᱞᱳᱜ ᱱᱚᱣᱟ ᱦᱟᱺᱰᱤ ᱨᱟᱥᱟ ᱛᱮ ᱥᱟᱨ, ᱮᱞᱠᱳᱦᱚᱞ ᱛᱮ ᱥᱟᱨ ᱟᱹᱨᱩᱵ ᱠᱟᱛᱮᱫ ᱮᱱᱦᱤᱞᱳᱜ ᱥᱮᱱᱤᱴᱟᱭᱤᱡᱽ ᱦᱩᱭᱱᱟ, ᱢᱟᱱᱮ ᱡᱤᱵᱟᱱᱩ ᱢᱩᱠᱛᱚ ᱞᱟᱹᱜᱤᱫ ᱱᱚᱣᱟ ᱦᱟᱺᱰᱤ ᱫᱚᱦᱚ ᱞᱮᱱᱟ᱾ ᱛᱟᱦᱚᱞᱮ ᱥᱟᱨ ᱜᱮᱫ, ᱱᱟᱹᱲᱮ ᱜᱮᱫ ᱠᱮᱫ ᱛᱟᱹᱠᱤᱱᱟ ᱜᱤᱫᱽᱨᱟᱹᱣᱟᱜ, ᱱᱟᱹᱲ ᱜᱮᱫ ᱠᱟᱛᱮᱫ ᱚᱱᱟ ᱚᱲᱟᱜ ᱨᱮ ᱡᱟᱦᱟᱸ ᱦᱟᱺᱰᱤ ᱫᱚᱦᱚ ᱠᱟᱫ ᱫᱚ, ᱱᱚᱣᱟ ᱦᱟᱺᱰᱤ ᱯᱤᱞᱪᱩ ᱦᱟᱲᱟᱢᱮ ᱵᱚᱸᱜᱟᱭᱮᱫᱟ ᱟᱨ ᱞᱤᱴᱟᱹᱭ ᱵᱟᱸᱠᱷᱮᱲᱮᱫᱟ᱾ ᱪᱮᱫ ᱮ ᱢᱮᱱᱫᱟ? ᱞᱤᱴᱟᱹ ᱪᱚᱰᱚᱨ ᱪᱚᱰᱚᱨ, "ᱢᱟ, ᱜᱩᱨᱤᱡ ᱛᱟᱞᱟᱝ ᱢᱮ᱾" ᱯᱤᱞᱪᱩ ᱵᱩᱰᱷᱤ ᱢᱟ ᱠᱚᱞᱮ ᱵᱟᱞᱮ ᱚᱲᱟᱜ ᱨᱮ ᱫᱩᱲᱩᱵ ᱟᱠᱟᱱ ᱫᱚᱭ᱾ ᱛᱟᱦᱚᱞᱮ ᱫᱩᱲᱩᱵ ᱜᱟᱸᱰᱮ ᱠᱟᱱᱟᱭ, ᱜᱤᱫᱽᱨᱟᱹ ᱢᱮᱱᱟᱜ ᱠᱤᱱ, ᱩᱱᱠᱤᱱ ᱦᱚᱲ ᱨᱮ᱾ ᱞᱤᱯᱤ ᱱᱩᱭ ᱵᱩᱰᱷᱤ ᱩᱢ ᱟᱹᱜᱩ ᱠᱮᱫᱮᱭᱟ, ᱱᱟᱲᱠᱟ ᱟᱹᱜᱩ ᱠᱮᱫᱮᱭᱟ, ᱟᱨ ᱜᱷᱟᱴ ᱨᱮ ᱤᱫᱤ ᱠᱮᱫᱮᱭᱟ, ᱫᱟᱜ ᱮ ᱛᱤᱨᱯᱤ ᱟᱫᱮᱭᱟ᱾ ᱟᱨ ᱜᱷᱟᱴ ᱨᱮ ᱫᱷᱚᱨᱚᱢ ᱧᱩᱛᱩᱢ ᱛᱮ ᱟᱨᱣᱟ ᱥᱤᱸᱫᱩᱨᱮ ᱵᱚᱸᱜᱟ ᱠᱮᱫᱟ᱾ ᱜᱷᱟᱴ ᱨᱮ ᱪᱷᱩᱸᱛ ᱞᱮᱫ ᱫᱚ, ᱚᱱᱟ ᱠᱚᱞᱮ ᱵᱟᱞᱮ ᱟᱡ ᱜᱮ ᱠᱚᱪᱞᱟᱣ ᱞᱮᱫ ᱫᱚᱭ, ᱫᱟᱹᱭ ᱵᱩᱰᱷᱤ ᱜᱮ ᱟᱬᱜᱚ ᱠᱮᱫᱟ, ᱟᱬᱜᱚ ᱦᱚᱪᱚ ᱠᱮᱫᱮᱭᱟ᱾ ᱛᱟᱦᱚᱞᱮ ᱟᱫᱚ ᱚᱱᱟ ᱟᱫᱣᱟ ᱪᱟᱣᱞᱮ ᱱᱚᱣᱟ ᱯᱷᱩᱲᱩᱜ ᱨᱮ ᱞᱮᱣᱦᱟ ᱠᱟᱛᱮᱫ, ᱦᱚᱞᱚᱝ ᱠᱟᱛᱮᱫ, ᱞᱮᱣᱦᱟ ᱠᱟᱛᱮᱫ ᱱᱩᱠᱩ ᱛᱤᱨᱯᱤᱭᱟᱫ ᱠᱚᱣᱟᱭ᱾ ᱠᱩᱲᱤ ᱜᱤᱫᱽᱨᱟᱹᱣᱟᱜ ᱫᱚ ᱯᱤᱞᱪᱩ ᱵᱩᱰᱷᱤᱭᱟᱜ ᱞᱮᱸᱜᱟ ᱫᱷᱟᱨᱮ ᱨᱮ, ᱦᱟᱸᱥᱞᱤ ᱡᱟᱝ ᱨᱮᱱᱟᱜ, ᱟᱨ ᱠᱚᱲᱟ ᱠᱚᱣᱟᱜ ᱠᱚᱲᱟᱢ ᱨᱮᱱᱟᱜ ᱡᱚᱡᱚᱢ ᱫᱷᱟᱨᱮ ᱨᱮ᱾ ᱟᱨ ᱩᱱᱤ ᱜᱤᱫᱽᱨᱟᱹ ᱥᱮ ᱡᱟᱦᱟᱸ ᱨᱮ ᱠᱚᱞᱮ ᱵᱟᱞᱮ ᱚᱱᱟ ᱡᱟᱭᱜᱟ ᱠᱚ ᱩᱭᱩᱜ ᱠᱮᱫᱟ ᱠᱚ, ᱛᱤᱠᱤ ᱥᱚᱵᱚᱫ ᱟᱹᱜᱩ ᱠᱮᱫᱟᱭ᱾ ᱟᱨ ᱡᱟᱦᱟᱸ ᱞᱩᱜᱽᱲᱤ ᱠᱚ, ᱞᱟᱯᱚ ᱠᱚ, ᱥᱮ ᱟᱫᱚ ᱚᱱᱠᱟ ᱦᱟᱺᱰᱤ ᱠᱚ ᱩᱰᱩᱠ ᱠᱮᱫᱟ, ᱦᱟᱺᱰᱤ ᱯᱤᱞᱪᱩ ᱦᱟᱲᱟᱢᱮ ᱵᱚᱸᱜᱟᱭᱮᱫᱟ, ᱯᱮ ᱡᱟᱭᱜᱟ ᱨᱮ ᱵᱚᱸᱜᱟᱭᱟ, ᱯᱮᱭᱟ ᱯᱷᱩᱲᱩᱜ ᱠᱚ ᱟᱹᱜᱩ ᱠᱮᱫᱟ᱾ ᱛᱟᱦᱞᱮ ᱞᱤᱴᱟᱹᱭ ᱵᱟᱸᱠᱷᱮᱲ ᱮᱫᱟ, ᱯᱤᱞᱪᱩ ᱦᱟᱲᱟᱢ ᱵᱚᱸᱜᱟᱭᱮᱫᱟ᱾ ᱞᱤᱴᱟᱹᱭ ᱢᱮᱱᱫᱟ, "ᱢᱟ ᱤᱧ ᱡᱟᱦᱟᱸᱧ ᱞᱟᱹᱭᱟ ᱚᱱᱠᱟ ᱞᱟᱹᱭ ᱢᱮ᱾" ᱟᱫᱚ ᱩᱱᱤ ᱢᱮᱱᱫᱟ, "ᱡᱚᱦᱟᱨ, ᱡᱚᱭ ᱜᱚᱸᱥᱟᱭ ᱢᱟᱨᱟᱝ ᱵᱩᱨᱩ, ᱡᱚᱦᱟᱨ ᱜᱚᱸᱥᱟᱭ ᱵᱟᱭ ᱞᱟᱹᱭᱫᱟ, ᱟᱡ ᱜᱮ ᱢᱟᱨᱟᱝ ᱵᱩᱨᱩ ᱠᱟᱱᱟᱭ ᱛᱚ᱾ ᱡᱚᱭ ᱜᱚᱸᱥᱟᱭ ᱢᱟᱨᱟᱝ ᱵᱩᱨᱩ, ᱱᱚᱜᱼᱚᱭ ᱛᱮᱦᱮᱧ ᱯᱤᱞᱪᱩ ᱦᱟᱲᱟᱢᱟᱜ ᱚᱲᱟᱜ ᱨᱮ ᱠᱚᱞᱮ ᱵᱟᱞᱮ ᱩᱭᱩᱜ ᱮᱱ, ᱱᱚᱣᱟ ᱱᱟᱨᱛᱟ ᱪᱷᱟᱹᱴᱭᱟᱹᱨ ᱧᱩᱛᱩᱢ ᱛᱮ ᱨᱟᱱ ᱫᱟᱜ ᱠᱩᱥᱟᱹᱞ ᱛᱮ ᱮᱢᱟᱢ ᱠᱟᱱ, ᱪᱟᱞᱟᱢ ᱠᱟᱱ, ᱠᱩᱥᱤᱛᱮ ᱠᱩᱥᱟᱹᱞ ᱛᱮ ᱟᱛᱟᱝ ᱠᱟᱜ, ᱛᱮᱞᱟ ᱠᱟᱜ ᱟᱢ ᱜᱚᱸᱥᱟᱭ᱾ ᱱᱚᱣᱟ ᱠᱚ ᱧᱩ ᱠᱟᱛᱮ ᱦᱚᱲᱢᱚ ᱵᱮᱥ ᱠᱚ, ᱜᱷᱟᱣ ᱠᱚ, ᱪᱷᱮᱣ ᱠᱚ ᱵᱮᱥ ᱠᱚ, ᱱᱟᱯᱟᱭ ᱠᱚ ᱟᱨᱦᱚᱸ ᱦᱩᱭ ᱯᱟᱲᱟᱣ ᱠᱚᱜ ᱢᱟ ᱜᱚᱸᱥᱟᱭ᱾" ᱢᱟᱱᱮ ᱟᱨᱦᱚᱸ ᱠᱚᱞᱮ ᱵᱟᱞᱮ ᱦᱩᱭᱩᱜ ᱨᱮᱱᱟᱜ ᱟᱯᱟᱭᱚᱱ ᱩᱱᱤ ᱚᱸᱰᱮ ᱜᱮ ᱚᱱᱟ ᱵᱟᱸᱠᱷᱮᱲᱟᱜ ᱠᱟᱱᱟ᱾ ᱛᱟᱦᱞᱮ ᱟᱫᱚ ᱤᱱᱟᱹ ᱛᱟᱭᱚᱢ ᱨᱮ ᱯᱤᱞᱪᱩ ᱦᱟᱲᱟᱢ ᱧᱩᱛᱩᱢ ᱛᱮ ᱵᱚᱸᱜᱟᱭᱮᱫᱟᱭ᱾ ᱯᱤᱞᱪᱩ ᱦᱟᱲᱟᱢ ᱢᱮᱛᱟᱭ ᱠᱟᱱᱟ ᱡᱮ, "ᱫᱮ ᱜᱚᱸᱥᱟᱭ ᱯᱤᱞᱪᱩ ᱦᱟᱲᱟᱢ, ᱱᱚᱜᱼᱚᱭ ᱛᱮᱦᱮᱧ ᱠᱚᱞᱮ ᱵᱟᱞᱮ ᱩᱭᱩᱜ ᱮᱱ, ᱱᱟᱨᱛᱟ ᱪᱷᱟᱹᱴᱭᱟᱹᱨ ᱧᱩᱛᱩᱢ ᱛᱮ ᱨᱟᱱ ᱫᱟᱜ ᱠᱩᱥᱟᱹᱞ ᱛᱮ ᱮᱢᱟᱢ ᱠᱟᱱ, ᱪᱟᱞᱟᱢ ᱠᱟᱱ, ᱠᱩᱥᱤᱛᱮ ᱠᱩᱥᱟᱹᱞ ᱛᱮ ᱟᱛᱟᱝ ᱠᱟᱜ, ᱛᱮᱞᱟ ᱠᱟᱜ᱾ ᱱᱚᱣᱟᱛᱮ ᱜᱷᱟᱣ ᱠᱚ, ᱪᱷᱮᱣ ᱠᱚ ᱵᱮᱥ ᱠᱚ, ᱱᱚᱣᱟ ᱨᱮ ᱟᱨᱦᱚᱸ ᱦᱩᱭ ᱯᱟᱲᱟᱣ ᱠᱚᱜ ᱢᱟ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾" ᱛᱟᱦᱞᱮ ᱜᱚᱸᱥᱟᱭ ᱫᱚ ᱚᱠᱚᱭ ᱠᱟᱱᱟᱭ? ᱜᱚᱸᱥᱟᱭ ᱫᱚ ᱴᱷᱟᱹᱠᱩᱨ ᱠᱟᱱᱟᱭ᱾ ᱩᱱᱤ ᱡᱚᱛᱚ ᱠᱟᱛᱷᱟ ᱛᱟᱞᱟᱨᱮ ᱩᱱᱤ ᱜᱚᱸᱥᱟᱭ ᱠᱚ ᱧᱩᱢ ᱛᱚᱨᱟᱭ ᱠᱟᱱᱟ᱾ ᱜᱚᱸᱥᱟᱭ ᱢᱟᱱᱮ ᱦᱟᱹᱱᱤ ᱥᱤᱥᱤᱨᱡᱟᱹᱣᱤᱡ ᱠᱟᱱᱟᱭ᱾ ᱟᱨ ᱚᱱᱠᱟᱛᱮ ᱯᱤᱞᱪᱩ ᱵᱩᱲᱦᱤ ᱧᱩᱛᱩᱢ ᱛᱮ ᱤᱱᱠᱟᱹ ᱜᱮ ᱵᱟᱸᱠᱷᱮᱲ ᱠᱮᱫᱟᱭ ᱡᱮ, "ᱫᱮ ᱜᱚᱸᱥᱟᱭ ᱯᱤᱞᱪᱩ ᱵᱩᱲᱦᱤ, ᱱᱚᱜᱼᱚᱭ ᱛᱮᱦᱮᱧ ᱚᱠᱟ ᱱᱟᱨᱛᱟ ᱪᱷᱟᱹᱴᱭᱟᱹᱨ ᱠᱚᱞᱮ ᱵᱟᱞᱮ ᱩᱭᱩᱜ ᱮᱱ, ᱱᱟᱨᱛᱟ ᱪᱷᱟᱹᱴᱭᱟᱹᱨ ᱧᱩᱛᱩᱢ ᱛᱮ ᱱᱚᱜᱼᱚᱭ ᱨᱟᱱ ᱫᱟᱜ ᱠᱩᱥᱟᱹᱞ ᱫᱟᱜ ᱮᱢᱟᱢ ᱠᱟᱱ, ᱪᱟᱞᱟᱢ ᱠᱟᱱ, ᱠᱩᱥᱤᱛᱮ ᱠᱩᱥᱟᱹᱞ ᱫᱟᱜ ᱟᱛᱟᱝ ᱠᱟᱜ, ᱛᱮᱞᱟ ᱠᱟᱜ᱾ ᱱᱚᱣᱟᱛᱮ ᱜᱷᱟᱣ ᱠᱚ, ᱪᱷᱮᱣ ᱠᱚ ᱵᱮᱥ ᱠᱚ ᱟᱨᱦᱚᱸ ᱦᱩᱭ ᱯᱟᱲᱟᱣ ᱠᱚᱜ ᱢᱟ ᱜᱚᱸᱥᱟᱭ᱾" ᱟᱫᱚ ᱚᱱᱠᱟ ᱠᱟᱛᱮᱫ ᱩᱱᱠᱩ ᱫᱮᱵᱟᱞᱳᱠ ᱠᱚ ᱟᱯᱟᱞᱮᱫ ᱛᱮ ᱞᱤᱴᱟᱹ ᱦᱚᱸ ᱟᱯᱟᱞᱮᱫ ᱮ ᱧᱩ ᱠᱮᱫᱟ᱾ ᱟᱫᱚ ᱡᱮ ᱡᱟᱨ ᱠᱚ ᱪᱟᱞᱟᱣᱱᱟ ᱱᱚᱣᱟ᱾ ᱛᱟᱦᱞᱮ ᱵᱟᱝ, ᱟᱹᱣᱨᱤ ᱠᱚ ᱪᱟᱞᱟᱜᱼᱟ, ᱱᱩᱭ ᱟᱨᱚ ᱱᱤᱢ ᱫᱟᱜ ᱢᱟᱹᱲᱤ ᱠᱚ ᱟᱹᱜᱩ ᱠᱮᱫᱟ᱾ ᱱᱤᱢ ᱠᱚ ᱫᱟᱠᱟ ᱠᱮᱫᱟ᱾ ᱱᱤᱢ ᱫᱟᱠᱟ ᱠᱟᱛᱮ ᱚᱱᱟ ᱟᱨᱚ ᱯᱤᱞᱪᱩ ᱦᱟᱲᱟᱢᱮ ᱵᱚᱸᱜᱟ ᱦᱚᱪᱚ ᱠᱮᱫᱮᱭᱟ, ᱚᱱᱟ ᱟᱡ ᱧᱩᱛᱩᱢ ᱛᱮ᱾ ᱟᱨ ᱯᱮᱭᱟ, ᱩᱱᱠᱩ ᱯᱮᱱᱮ ᱜᱮᱛᱚ ᱵᱚᱸᱜᱟ ᱠᱟᱱᱟ ᱠᱚ᱾ ᱟᱫᱚ ᱯᱤᱞᱪᱩ ᱦᱟᱲᱟᱢ ᱢᱮᱱ ᱠᱮᱫᱟ ᱡᱮ, "ᱦᱮᱸᱫᱟ ᱵᱩᱰᱷᱟᱹ ᱵᱟᱵᱟ, ᱚᱠᱚᱭ ᱢᱟᱨᱟᱝ ᱵᱩᱨᱩ ᱫᱚ ᱚᱠᱚᱭ ᱠᱟᱱᱟᱭ? ᱚᱠᱚᱭ ᱠᱚᱞᱟᱝ ᱵᱚᱸᱜᱟ ᱟᱠᱚ?" ᱵᱚᱞᱮ, "ᱮ ᱟᱢᱟ, ᱟᱵᱚ ᱜᱮᱛᱚ ᱵᱚᱸᱜᱟ, ᱟᱵᱚ ᱛᱟᱞᱟ ᱨᱮᱜᱮ ᱛᱚ᱾" ᱟᱵᱟᱨ ᱡᱚᱠᱷᱚᱱ ᱢᱟᱨᱟᱝ ᱵᱩᱨᱩ ᱧᱩᱛᱩᱢ ᱛᱮ ᱢᱮᱱᱫᱟ, "ᱱᱩᱭ ᱫᱚ ᱚᱠᱚᱭ ᱠᱟᱱᱟᱭ?" ᱵᱚᱞᱮ, "ᱱᱩᱭ ᱫᱚ ᱟᱵᱚ ᱛᱟᱞᱟ ᱨᱮᱜᱮ ᱢᱮᱱᱟᱭᱟ, ᱢᱟ ᱵᱚᱸᱜᱟᱭ ᱢᱮᱥᱮ᱾ ᱟᱡ ᱜᱮ ᱠᱟᱱᱟᱭ", ᱱᱚᱣᱟ ᱠᱟᱛᱷᱟ ᱫᱚ ᱵᱟᱭ ᱞᱟᱹᱭᱟᱭ ᱠᱟᱱᱟ᱾ ᱟᱵᱟᱨ ᱡᱚᱠᱷᱚᱱ ᱯᱤᱞᱪᱩ ᱦᱟᱲᱟᱢ ᱧᱩᱛᱩᱢ ᱛᱮ ᱞᱟᱹᱭ ᱦᱚᱪᱚᱭᱮᱫᱟᱭ, ᱟᱨᱚ ᱞᱟᱹᱭᱫᱟᱭ ᱡᱮ, "ᱵᱩᱰᱷᱟᱹ ᱵᱟᱵᱟ, ᱟᱢ ᱫᱚ ᱱᱚᱣᱟ ᱚᱠᱟ ᱞᱮᱠᱟᱢ ᱵᱟᱸᱠᱷᱮᱲ ᱦᱚᱪᱚᱧ ᱠᱟᱱᱟ? ᱤᱧ ᱜᱤᱧ ᱵᱚᱸᱜᱟᱭᱮᱫᱟ, ᱤᱧ ᱧᱩᱛᱩᱢ ᱛᱮᱜᱮᱢ ᱵᱚᱸᱜᱟᱭᱮᱫᱟ?" ᱵᱚᱞᱮ, "ᱮᱭᱟ, ᱛᱮᱦᱮᱧ ᱫᱚ ᱱᱚᱝᱠᱟ ᱜᱮᱠᱚ ᱵᱟᱸᱠᱷᱮᱲᱟ, ᱛᱮᱦᱮᱧ ᱱᱚᱝᱠᱟ ᱟᱵᱚ ᱵᱟᱵᱚᱱ ᱵᱚᱸᱜᱟ ᱞᱮᱠᱷᱟᱱ ᱛᱟᱭᱚᱢ ᱫᱟᱨᱟᱢ ᱨᱮ ᱟᱵᱚᱨᱮᱱ ᱯᱚᱝᱲᱟ ᱠᱚ, ᱯᱚᱯᱚᱝᱲᱟ ᱠᱚ ᱟᱵᱚ ᱪᱤᱠᱟᱹ ᱛᱮᱠᱚ ᱮᱢᱟ ᱵᱚᱱᱟ? ᱚᱱᱠᱟ ᱠᱚ ᱮᱢᱟ ᱵᱚᱱᱟ᱾ ᱛᱟᱦᱚᱞᱮ ᱩᱱᱤ ᱟᱨᱚ ᱚᱱᱠᱟ ᱱᱤᱢ ᱫᱟᱜ ᱢᱟᱹᱲᱤ ᱵᱚᱸᱜᱟ ᱠᱮᱫᱟᱭ, ᱠᱟᱛᱮᱫ ᱟᱵᱚ ᱠᱚ ᱥᱮᱨᱮᱧ ᱫᱩᱨᱟᱹᱝ ᱠᱮᱫᱟ ᱠᱚ, ᱫᱮᱵᱟᱞᱳ ᱠᱚ ᱮᱱᱮᱡ ᱠᱮᱫᱟ ᱠᱚ᱾ ᱟᱨ ᱫᱮᱵᱟᱞᱳ ᱠᱚᱲᱟ ᱠᱚ ᱨᱩᱭᱫᱟ, ᱫᱮᱵᱟᱞᱳ ᱠᱩᱲᱤ ᱠᱚ ᱮᱱᱮᱡ ᱠᱟᱱᱟ᱾ ᱪᱷᱟᱹᱴᱭᱟᱹᱨ ᱚᱱᱮ ᱡᱟᱵᱚᱱ ᱥᱮᱨᱮᱧ ᱠᱮᱫ, ᱚᱱᱠᱟ ᱛᱤᱱᱟᱹᱜ ᱥᱮᱨᱮᱧ ᱢᱮᱱᱟᱜᱼᱟ, ᱪᱷᱟᱹᱴᱭᱟᱹᱨ ᱫᱚᱝ ᱠᱚ ᱥᱮᱨᱮᱧ ᱠᱮᱫᱟ, ᱨᱟᱠᱟᱵ ᱮᱱᱟ ᱠᱚ᱾ ᱛᱟᱦᱚᱞᱮ ᱱᱩᱭ ᱟᱨᱚ ᱜᱤᱫᱽᱨᱟᱹ ᱠᱤᱱ ᱦᱟᱨᱟᱭᱮᱱᱟ, ᱵᱩᱨᱩᱭᱮᱱᱟ, ᱟᱨᱚ ᱪᱟᱸᱫᱚ ᱪᱟᱪᱚᱭᱮᱱᱟ ᱠᱤᱱ, ᱟᱵᱟᱨ ᱪᱟᱪᱚ ᱪᱷᱟᱹᱴᱭᱟᱹᱨ ᱦᱩᱭᱮᱱᱟ᱾ ᱪᱟᱪᱚ ᱪᱷᱟᱹᱴᱭᱟᱹᱨ ᱡᱟ ᱦᱩᱭᱩᱜ ᱠᱟᱱ ᱫᱚ, ᱱᱚᱣᱟ ᱫᱚ ᱟᱵᱚ ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱨᱮᱱᱟᱜ ᱫᱤᱠᱠᱷᱟ ᱠᱟᱱᱟ᱾ ᱥᱟᱹᱨᱤ ᱫᱷᱚᱨᱚᱢ ᱨᱮ ᱱᱚᱣᱟ ᱥᱩᱯᱨᱩᱫᱚᱜ ᱠᱟᱱᱟ ᱵᱚᱱ᱾ ᱢᱤᱫᱴᱟᱝ ᱦᱚᱲ ᱡᱚᱠᱷᱚᱱ ᱜᱮ ᱡᱚᱱᱚᱢᱮᱱᱟᱭ, ᱚᱱᱟ ᱤᱭᱟᱹ ᱨᱮᱫᱚ, ᱡᱚᱠᱷᱚᱱ ᱱᱟᱨᱛᱟ ᱪᱷᱟᱹᱴᱭᱟᱹᱨ ᱨᱮᱫᱚ, ᱩᱱᱫᱚ ᱡᱟᱹᱛᱤ ᱪᱟᱞ ᱠᱮᱫᱟ, ᱫᱷᱚᱨᱚᱢ ᱫᱚ ᱵᱟᱭ ᱪᱟᱞ ᱠᱟᱫᱟ᱾ ᱚᱱᱟ ᱱᱟᱨᱛᱟ ᱪᱷᱟᱹᱴᱭᱟᱹᱨ ᱵᱷᱤᱛᱟᱹᱨ ᱛᱮ ᱚᱱᱟ, ᱱᱚᱣᱟ ᱱᱚᱝᱠᱟ ᱥᱮᱨᱮᱧ ᱟᱠᱚ, ᱠᱟᱹᱴᱤᱡ ᱵᱚᱱ ᱞᱟᱹᱭᱟᱜ ᱜᱮ ᱢᱟ, ᱡᱮ, ᱮ ᱵᱟᱵᱟ ᱯᱤᱞᱪᱩ ᱦᱟᱲᱟᱢ, ᱮ ᱱᱟᱭᱳ ᱯᱤᱞᱪᱩ ᱵᱩᱰᱷᱤ, ᱡᱟᱱᱟᱢ ᱵᱟᱵᱟ ᱵᱮᱱ ᱡᱟᱱᱟᱢ ᱠᱮᱫ ᱞᱤᱧ, ᱡᱟᱹᱛ ᱜᱚ ᱵᱟᱵᱟ ᱵᱟᱵᱮᱱ ᱮᱢᱟᱫ ᱞᱤᱧ᱾ ᱟᱫᱚ ᱚᱱᱟ ᱢᱟ ᱠᱟᱹᱴᱤᱡ ᱠᱚᱴᱟᱜ ᱛᱟᱵᱚᱱ ᱯᱮ ᱢᱟ᱾ ᱱᱮ ᱵᱟᱵᱟ ᱯᱤᱞᱪᱩ ᱦᱟᱲᱟᱢ, ᱱᱮ ᱱᱟᱭᱳ ᱯᱤᱞᱪᱩ ᱵᱩᱰᱷᱤ ᱫᱚ᱾ ᱡᱟᱱᱟᱢ ᱵᱟᱵᱟ ᱵᱮᱱ ᱡᱟᱱᱟᱢ ᱠᱮᱫ ᱞᱤᱧ, ᱡᱟᱹᱛ ᱜᱚ ᱵᱟᱵᱟ ᱵᱟᱵᱮᱱ ᱮᱢᱟᱫ ᱞᱤᱧ᱾ ᱡᱟᱹᱛ ᱜᱚ ᱵᱟᱵᱟ, ᱡᱟᱹᱛ ᱜᱚ ᱵᱟᱵᱟ ᱵᱟᱵᱮᱱ ᱮᱢᱟᱫ ᱞᱤᱧ᱾ ᱟᱛᱱᱟ ᱥᱟᱠᱟᱢ ᱨᱮ ᱦᱚᱵᱚᱨ ᱠᱟᱛᱮ, ᱡᱟᱹᱛᱤ ᱛᱤᱨᱭᱳ ᱥᱟᱵ ᱠᱟᱛᱮ, ᱡᱟᱹᱛ ᱜᱚ ᱵᱟᱹᱵᱩᱧ ᱮᱢᱟᱢ ᱠᱟᱱ, ᱡᱟᱹᱛ ᱜᱚ ᱵᱟᱹᱵᱩ, ᱡᱟᱹᱛ ᱜᱚ ᱵᱟᱹᱵᱩ, ᱡᱟᱹᱛᱤ ᱠᱷᱮᱨᱣᱟᱞ ᱫᱚ᱾ ᱟᱛᱱᱟ ᱥᱟᱠᱟᱢ ᱨᱮ ᱦᱚᱵᱚᱨ ᱠᱟᱛᱮ, ᱡᱟᱹᱛᱤ ᱛᱤᱨᱭᱳ ᱥᱟᱵ ᱠᱟᱛᱮ, ᱡᱟᱹᱛ ᱜᱚ ᱵᱟᱹᱵᱩ, ᱡᱟᱹᱛ ᱜᱚ ᱵᱟᱹᱵᱩ ᱧᱤᱢᱟᱵᱤᱱ ᱠᱟᱱ, ᱡᱟᱹᱛ ᱜᱚ ᱵᱟᱹᱵᱩ ᱡᱟᱹᱛᱤ ᱠᱷᱮᱨᱣᱟᱞ ᱫᱚ᱾ ᱞᱮ ᱞᱮᱸᱜᱮᱫ, ᱞᱮ ᱞᱮᱸᱜᱮᱫ ᱵᱟᱹᱵᱩ ᱫᱤᱥᱚᱢ ᱢᱮᱱᱟᱜ ᱛᱟᱵᱤᱱ᱾ ᱟᱫᱚ ᱡᱚᱠᱷᱚᱱ ᱱᱟᱨᱛᱟ ᱪᱷᱟᱹᱴᱭᱟᱹᱨ ᱦᱩᱭᱱᱟ, ᱱᱟᱨᱛᱟ ᱪᱷᱟᱹᱴᱭᱟᱹᱨ ᱠᱟᱛᱮ ᱪᱷᱩᱛ ᱯᱷᱮᱲᱟᱣ ᱦᱩᱭᱱᱟ, 5 ᱢᱟᱦᱟ ᱯᱤᱞᱪᱩ ᱵᱩᱰᱷᱤ ᱛᱩᱱᱠᱷᱤ ᱛᱚᱞᱟᱥ ᱨᱮ ᱪᱟᱹᱧᱪᱤᱨ ᱵᱩᱰᱷᱤ ᱛᱟᱦᱮᱸ ᱠᱟᱱᱟ, ᱞᱤᱯᱤ ᱵᱩᱰᱷᱤ ᱛᱟᱦᱮᱸ ᱠᱟᱱᱟ᱾ ᱛᱟᱦᱞᱮ ᱪᱷᱩᱛ ᱯᱷᱮᱲᱟᱣ ᱠᱟᱛᱮ 5 ᱢᱟᱦᱟ ᱨᱮ ᱜᱟᱱᱟᱰᱤ ᱦᱟᱱᱟᱥᱟ ᱟᱛᱱᱟᱜ ᱥᱟᱠᱟᱢ ᱨᱮ ᱦᱚᱵᱚᱨ ᱠᱟᱛᱮ ᱱᱩᱭ ᱜᱤᱫᱽᱨᱟᱹᱭ ᱪᱟᱞ ᱟᱫᱮᱭᱟ᱾ ᱟᱨ ᱪᱟᱞ ᱠᱟᱛᱮ ᱩᱱᱨᱮ ᱱᱚᱝᱠᱟ ᱠᱚ ᱥᱮᱨᱮᱧ ᱮᱫᱟ᱾ ᱟᱛᱱᱟᱜ ᱥᱟᱠᱟᱢ ᱨᱮ ᱪᱟᱞᱟᱭ ᱠᱟᱱᱟ, ᱢᱟᱱᱮ ᱢᱟᱹᱱᱢᱤᱭᱟᱜ ᱡᱟᱱᱟᱢ ᱫᱚ ᱮᱲᱮ ᱜᱮᱭᱟ, ᱚᱱᱟᱛᱮ ᱱᱩᱭ ᱫᱚ ᱮᱲᱮ ᱟᱛᱱᱟᱜ ᱠᱚ ᱢᱮᱛᱟᱜᱼᱟ᱾ ᱮᱲᱮ ᱦᱮᱲᱮ ᱠᱷᱚᱱᱟᱜ ᱥᱟᱹᱨᱤ ᱥᱟᱨᱡᱚᱢ ᱨᱮ ᱥᱮᱴᱮᱨ ᱨᱮᱱᱟᱜ ᱠᱟᱹᱢᱤ ᱜᱮ ᱦᱩᱭᱩᱜ ᱠᱟᱱᱟ ᱥᱟᱹᱨᱤ ᱫᱷᱚᱨᱚᱢ ᱨᱮᱱᱟᱜ ᱫᱷᱚᱨᱚᱢ ᱯᱟᱸᱡᱟ᱾ ᱢᱤᱫᱴᱟᱝ ᱜᱤᱫᱽᱨᱟᱹ ᱡᱚᱠᱷᱚᱱᱮ ᱡᱟᱱᱟᱢᱮᱱᱟ, ᱟᱛᱱᱟ ᱥᱟᱠᱟᱢ ᱨᱮ ᱦᱚᱵᱚᱨ ᱠᱟᱛᱮ, ᱜᱟᱱᱟᱰᱤ ᱦᱟᱱᱟᱥᱟ ᱵᱷᱤᱛᱨᱤ ᱫᱷᱟᱨᱮ ᱫᱚ ᱮᱸᱜᱟᱛᱮ ᱛᱟᱦᱮᱱᱟ, ᱯᱤᱞᱪᱩ ᱵᱩᱰᱷᱤ ᱛᱟᱦᱮᱱᱟ ᱥᱮ ᱮᱸᱜᱟᱛᱮ ᱛᱟᱦᱮᱱᱟ, ᱟᱨ ᱵᱟᱦᱨᱮ ᱫᱷᱟᱨᱮ ᱫᱚ ᱞᱤᱯᱤ ᱵᱩᱰᱷᱤ ᱥᱮ ᱪᱟᱹᱧᱪᱩᱞ ᱵᱩᱰᱷᱤ ᱥᱮ ᱫᱟᱹᱭ ᱵᱩᱰᱷᱤ ᱛᱟᱦᱮᱱᱟ᱾ ᱱᱩᱭ ᱞᱟᱛᱟᱨ ᱫᱷᱟᱨᱮ ᱠᱷᱚᱱᱟᱜ, ᱵᱟᱦᱨᱮ ᱠᱷᱚᱱᱟᱜ ᱜᱤᱫᱽᱨᱟᱹᱭ ᱪᱟᱞ ᱟᱫᱮᱭᱟ, ᱱᱚᱝᱠᱟ ᱯᱮ ᱫᱷᱟᱣ ᱫᱚ ᱪᱟᱞ ᱨᱩᱣᱟᱹᱲ ᱟᱫᱮᱭᱟ᱾ ᱛᱟᱨ ᱢᱟᱱᱮ ᱥᱮᱨᱢᱟᱯᱩᱨᱤ ᱟᱨ ᱢᱚᱧᱪᱚᱯᱩᱨᱤ ᱨᱮᱱᱟᱜ ᱟᱲᱮ ᱦᱩᱭᱩᱜ ᱠᱟᱱᱟ ᱜᱟᱱᱟᱰᱤ᱾ ᱚᱱᱟᱛᱮ ᱜᱟᱱᱟᱰᱤ ᱨᱮ ᱵᱟᱠᱚ ᱫᱩᱲᱩᱵᱼᱟ᱾ ᱜᱟᱱᱟᱰᱤ ᱨᱮ ᱡᱟᱦᱟᱸ ᱫᱩᱲᱩᱵ ᱡᱟᱯᱟᱜ ᱵᱟᱠᱚ ᱡᱟᱯᱟᱜᱼᱟ᱾ ᱟᱫᱚ ᱛᱟᱦᱚᱞᱮ ᱠᱷᱟᱱ ᱚᱱᱟ ᱩᱱᱤ ᱪᱟᱞ ᱟᱫᱮᱭᱟ᱾ ᱛᱟᱦᱚᱞᱮ ᱥᱮᱨᱢᱟᱯᱩᱨᱤ ᱨᱮ ᱡᱟᱦᱟᱸᱭ ᱞᱤᱯᱤ ᱵᱩᱰᱷᱤ, ᱫᱟᱹᱭ ᱵᱩᱰᱷᱤ ᱴᱷᱮᱱ ᱛᱟᱦᱮᱸ ᱠᱟᱱ ᱫᱚ, ᱟᱨᱚ ᱟᱹᱨᱩ ᱯᱷᱮᱨᱟᱣ ᱠᱟᱛᱮ ᱟᱛᱱᱟᱜ ᱥᱟᱠᱟᱢ ᱛᱮ ᱟᱨᱚ ᱢᱚᱧᱪᱚᱯᱩᱨᱤ, ᱢᱟᱱᱮ ᱚᱲᱟᱜ ᱵᱷᱤᱛᱨᱤ, ᱯᱤᱞᱪᱩ ᱵᱩᱰᱷᱤ ᱴᱷᱮᱱᱮ ᱠᱳᱞ ᱠᱮᱫᱮᱭᱟ, ᱢᱟᱱᱮ ᱟᱵᱚ ᱮᱸᱜᱟᱛ ᱴᱷᱮᱱᱮ ᱮᱢᱟᱫᱮᱭᱟ᱾ ᱱᱤᱛᱚᱜ ᱦᱚᱸ ᱱᱟᱨᱛᱟ ᱪᱷᱟᱹᱴᱭᱟᱹᱨ ᱨᱮ ᱟᱵᱚ ᱫᱚ ᱚᱱᱟ ᱵᱷᱟᱸᱰᱟᱱ ᱵᱤᱱᱛᱤ ᱨᱮᱱᱟᱜ ᱦᱤᱸᱥ ᱠᱟᱛᱮ ᱜᱮ ᱪᱟᱯᱟᱞ ᱠᱟᱱᱟ ᱵᱚᱱ᱾ ᱛᱟᱦᱚᱞᱮ ᱛᱳᱢᱟᱨ ᱚᱱᱟ ᱟᱛᱱᱟᱜ ᱥᱟᱠᱟᱢ ᱮᱲᱮ ᱛᱮ ᱠᱷᱚᱱᱟᱜ ᱟᱨᱚ ᱫᱷᱚᱨᱚᱢ ᱯᱟᱸᱡᱽᱨᱮ, ᱯᱳᱭᱞᱳ ᱟᱛᱱᱟᱜ ᱥᱟᱠᱟᱢ ᱠᱚ ᱧᱟᱢ ᱠᱮᱫ, ᱛᱟᱨᱯᱚᱨᱮ ᱯᱮᱴᱮᱨ ᱵᱟᱲᱮ, ᱞᱮᱯᱷᱮᱡ ᱛᱮᱨᱮᱞ, ᱛᱟᱨᱯᱚᱨᱮ ᱦᱤᱨᱞᱟᱹᱢ ᱛᱟᱞᱮ, ᱦᱚᱨᱮ ᱦᱮᱸᱥᱟᱜ, ᱠᱷᱚᱫᱮ ᱢᱟᱛᱠᱚᱢ, ᱥᱟᱹᱨᱤ ᱥᱟᱨᱡᱚᱢ᱾ ᱛᱟᱦᱚᱞᱮ ᱥᱟᱨᱡᱚᱢ ᱫᱟᱨᱮ ᱨᱮ, ᱥᱟᱹᱨᱤ ᱥᱟᱨᱡᱚᱢ ᱨᱮ ᱡᱤᱭᱚᱱ ᱟᱵᱚᱣᱟᱜ ᱫᱚ ᱥᱟᱹᱨᱤᱜ ᱠᱟᱱᱟ, ᱚᱱᱟ ᱫᱷᱚᱨᱚᱢ ᱯᱟᱸᱡᱟ ᱨᱮᱱᱟᱜ ᱦᱤᱸᱥ ᱠᱟᱱᱟ᱾ ᱛᱟᱦᱚᱞᱮ ᱟᱵᱚ ᱟᱨᱚ ᱜᱤᱫᱽᱨᱟᱹ ᱦᱟᱨᱟᱭᱮᱱᱟ, ᱵᱩᱨᱩᱭᱮᱱᱟ, ᱟᱨᱚ ᱪᱟᱸᱫᱚ ᱦᱩᱭᱱᱟ, ᱛᱟᱦᱚᱞᱮ ᱠᱷᱟᱱ ᱟᱹᱛᱩ ᱨᱮᱱ ᱡᱟᱦᱟᱸᱭ ᱢᱟᱹᱡᱷᱤ ᱦᱟᱲᱟᱢ ᱴᱷᱮᱱ ᱠᱟᱛᱷᱟᱭ ᱪᱟᱞ ᱠᱮᱫᱟ ᱡᱮ ᱦᱚᱦᱚᱣᱟᱫ ᱠᱚᱣᱟᱭ ᱚᱲᱟᱜ ᱨᱮ, ᱢᱮᱛᱟᱫᱮᱭᱟᱭ, "ᱢᱟᱹᱡᱷᱤ ᱵᱟᱵᱟ, ᱤᱧᱟᱹᱜ ᱚᱲᱟᱜ ᱛᱮ ᱠᱟᱹᱴᱤᱡ ᱫᱮᱞᱟ ᱥᱮᱴᱮᱨᱚᱜ ᱯᱮ᱾" ᱛᱟᱦᱚᱞᱮ ᱩᱱᱤ ᱚᱲᱟᱜ ᱨᱮ ᱜᱤᱫᱽᱨᱟᱹ ᱥᱮᱴᱮᱨ, ᱡᱟᱦᱟᱸ ᱚᱲᱟᱜ ᱦᱩᱭᱩᱜ ᱠᱟᱱᱟ, 9 ᱪᱟᱸᱫᱚ ᱪᱟᱪᱳ ᱪᱷᱟᱹᱴᱭᱟᱹᱨ, ᱪᱟᱪᱳ ᱠᱟᱱᱟᱭ ᱩᱱᱤ ᱪᱷᱟᱹᱴᱭᱟᱹᱨ ᱞᱟᱹᱜᱤᱫ ᱮ᱾ ᱟᱫᱚ ᱢᱤᱫ ᱞᱚᱴᱟ ᱫᱟᱜ ᱥᱟᱢᱟᱝ ᱠᱟᱛᱮᱫ ᱚᱲᱟᱜ ᱨᱮᱱ ᱟᱭᱳ ᱡᱚᱦᱟᱨ ᱠᱮᱫᱟ, ᱜᱚᱰ ᱠᱮᱫᱟᱭ᱾ ᱟᱫᱚ ᱢᱟᱹᱡᱷᱤ ᱦᱟᱲᱟᱢᱮ ᱠᱩᱞᱤ ᱠᱮᱫᱮᱭᱟ ᱡᱮ, "ᱫᱮᱱ ᱵᱟᱵᱟ ᱯᱷᱟᱞᱱᱟ ᱵᱟᱹᱵᱩ ᱥᱮ ᱵᱟᱵᱫᱷᱚᱱ, ᱛᱮᱦᱮᱧ ᱚᱠᱟ ᱞᱮᱠᱟᱢ ᱦᱚᱦᱚᱣᱟᱫ ᱞᱮᱭᱟ, ᱩᱭᱦᱟᱹᱨ ᱠᱮᱫ ᱞᱮᱭᱟᱢ, ᱢᱟ ᱡᱩᱫᱤ ᱞᱟᱹᱭ ᱩᱰᱩᱠ, ᱠᱟᱛᱷᱟ ᱩᱰᱩᱠ ᱛᱟᱢ᱾" ᱛᱟᱦᱚᱞᱮ ᱩᱱᱤ ᱢᱮᱱ ᱠᱮᱫᱟ ᱡᱮ, "ᱱᱚᱜᱼᱚᱭ ᱤᱧᱤᱡ ᱜᱤᱫᱽᱨᱟᱹᱭ ᱦᱟᱨᱟ ᱟᱠᱟᱱᱟ, ᱵᱩᱨᱩ ᱟᱠᱟᱱᱟ, ᱵᱟᱹᱲᱤᱡ ᱞᱟᱹᱜᱤᱫ ᱫᱚ ᱵᱟᱹᱧ ᱦᱚᱦᱚ ᱟᱠᱟᱫ ᱯᱮᱭᱟ ᱢᱟᱹᱡᱷᱤ ᱵᱟᱵᱟ᱾ ᱟᱨ ᱱᱚᱜᱼᱚᱭ ᱦᱟᱨᱟ ᱟᱠᱟᱱᱟᱭ, ᱱᱩᱭ ᱫᱮᱱ ᱤᱧ ᱪᱟᱪᱳ ᱪᱷᱟᱹᱴᱭᱟᱹᱨ ᱠᱟᱭ ᱛᱤᱧ ᱯᱮ, ᱱᱩᱭ ᱫᱷᱚᱨᱚᱢ ᱮᱢᱟᱭ ᱯᱮ, ᱫᱷᱚᱨᱚᱢ ᱨᱮ ᱥᱩᱯᱨᱩᱫ ᱠᱟᱭ ᱛᱤᱧ ᱯᱮ᱾" ᱛᱟᱦᱚᱞᱮ ᱚᱱᱠᱟ ᱠᱟᱛᱮ ᱜᱟᱞᱢᱟᱨᱟᱣ ᱠᱮᱫᱟ ᱠᱚ, ᱫᱤᱱ ᱠᱚ ᱥᱟᱵ ᱠᱮᱫᱟ, ᱫᱷᱚᱨᱚᱢ ᱫᱟᱜ ᱫᱚᱲᱚᱢ ᱠᱟᱛᱮ ᱟᱫᱚ ᱠᱚ ᱪᱷᱟᱹᱴᱭᱟᱹᱨᱮ ᱠᱟᱱᱟ᱾ ᱪᱷᱟᱹᱴᱭᱟᱹᱨ ᱨᱮᱱᱟᱜ ᱫᱤᱱ ᱦᱮᱡ ᱮᱱᱟ᱾ ᱡᱚᱠᱷᱚᱱ ᱱᱟᱨᱛᱟ ᱪᱷᱟᱹᱴᱭᱟᱹᱨ ᱨᱮᱫᱚ ᱪᱷᱩᱸᱛ ᱢᱮᱱᱟᱜ ᱠᱷᱟᱹᱛᱤᱨ ᱛᱮ ᱱᱟᱭᱠᱮ ᱫᱚ ᱵᱟᱭ ᱵᱚᱸᱜᱟᱭᱟ᱾ ᱚᱸᱰᱮ ᱫᱚ ᱩᱱᱤ ᱡᱟᱦᱟᱸᱭ ᱜᱟᱹᱞᱤᱢ ᱠᱟᱱᱟᱭ, ᱩᱱᱤ ᱜᱮᱭ ᱵᱚᱸᱜᱟᱭᱟ, ᱪᱷᱩᱸᱛ ᱦᱟᱺᱰᱤ ᱦᱚᱸ ᱟᱨ ᱱᱤᱢ ᱫᱟᱠᱟ ᱦᱚᱸ᱾ ᱢᱮᱱᱠᱷᱟᱱ ᱫᱷᱚᱨᱚᱢ ᱫᱟᱱ ᱨᱮᱫᱚ ᱢᱟᱹᱡᱷᱤᱭᱟᱜ ᱛᱩᱱᱠᱷᱤ ᱛᱚᱞᱟᱥ ᱨᱮ ᱱᱟᱭᱠᱮ ᱵᱚᱸᱜᱟᱭᱟ᱾ ᱱᱟᱭᱠᱮ ᱩᱱᱤᱭᱟᱜ ᱨᱟᱪᱟᱨᱮ ᱢᱤᱫᱴᱮᱱ ᱤᱭᱟᱹ ᱠᱮᱫᱟᱭ, ᱜᱩᱨᱤᱡ ᱠᱟᱛᱮ, ᱜᱮᱡ ᱜᱩᱨᱤᱡ ᱠᱟᱛᱮ, ᱚᱲᱟᱜ ᱠᱷᱚᱱᱟᱜ ᱦᱟᱺᱰᱤ ᱠᱚ ᱫᱚᱦᱚ ᱠᱟᱫᱟ, ᱚᱱᱟ ᱡᱚᱲ ᱦᱟᱺᱰᱤ ᱠᱚ ᱫᱚᱦᱚ ᱠᱟᱫᱟ, ᱟᱨ ᱱᱟᱣᱟ ᱴᱩᱠᱩᱡ ᱨᱮ ᱱᱟᱭᱠᱮ ᱫᱟᱜ ᱮ ᱟᱹᱜᱩ ᱠᱮᱫᱟ, ᱞᱚᱴᱟ ᱛᱮ ᱫᱟᱜ ᱠᱚ ᱟᱹᱜᱩ ᱛᱚᱨᱟ ᱠᱟᱫᱟ᱾ ᱡᱟᱦᱟᱸᱭ ᱛᱩᱯᱩᱱᱮ ᱪᱟᱞᱟᱣ ᱞᱮᱱᱟ, ᱱᱩᱭ ᱦᱚᱸ ᱫᱟᱜ ᱟᱹᱜᱩ ᱠᱟᱫᱟ, ᱱᱟᱭᱠᱮ ᱦᱚᱸ ᱫᱟᱜ ᱟᱹᱜᱩ ᱠᱮᱫᱟ᱾ ᱛᱟᱦᱚᱞᱮ ᱚᱸᱰᱮ ᱜᱩᱨᱤᱡ ᱠᱟᱛᱮᱫ ᱯᱳᱭᱞᱳ ᱫᱷᱚᱨᱚᱢ ᱨᱮᱠᱚ ᱥᱩᱯᱨᱩᱫᱮ ᱠᱟᱱᱟ᱾ ᱫᱷᱚᱨᱚᱢ ᱨᱮᱜᱮ ᱪᱷᱟᱹᱴᱭᱟᱹᱨ ᱨᱮᱫᱚ ᱥᱩᱯᱨᱩᱫ ᱦᱩᱭᱩᱜᱼᱟ᱾ ᱢᱟᱨᱟᱝ ᱵᱩᱨᱩ ᱫᱚ ᱜᱟᱛᱮ ᱮ ᱛᱟᱦᱮᱱᱟ, ᱜᱚᱲᱚ ᱮ ᱛᱟᱦᱮᱱᱟ᱾ ᱢᱟᱨᱟᱝ ᱵᱩᱨᱩ ᱫᱚ ᱡᱮᱞᱮᱧ ᱰᱟᱦᱟᱨ ᱨᱮ ᱥᱩᱯᱨᱩᱫᱚᱜᱼᱟᱭ, ᱪᱷᱩᱸᱛ ᱯᱷᱮᱲᱟᱣ ᱨᱮ ᱥᱩᱯᱨᱩᱫᱚᱜᱼᱟᱭ, ᱠᱤᱱᱛᱩ ᱫᱷᱚᱨᱚᱢ ᱨᱮᱫᱚ ᱫᱷᱚᱨᱚᱢᱮ ᱦᱤᱡᱩᱜᱼᱟ᱾ ᱛᱟᱦᱚᱞᱮ ᱫᱷᱚᱨᱚᱢ ᱴᱷᱮᱱ ᱱᱚᱰᱮ ᱠᱚ ᱵᱚᱸᱜᱟᱭ ᱫᱟᱠᱚ, ᱵᱚᱸᱜᱟ ᱨᱮ ᱫᱟᱜ ᱠᱚ ᱪᱚᱰᱚᱨ ᱮᱫᱟ᱾ ᱫᱮ ᱜᱚᱸᱥᱟᱭ ᱫᱷᱚᱨᱚᱢ, ᱱᱚᱜᱼᱚᱭ ᱛᱮᱦᱮᱧ ᱯᱷᱟᱞᱱᱟ ᱟᱹᱛᱩ ᱨᱮᱱ ᱢᱟᱹᱡᱷᱤ ᱵᱟᱵᱟ ᱨᱮᱱ ᱦᱚᱯᱚᱱ, ᱩᱢᱩᱠ ᱨᱮᱱ ᱦᱚᱯᱚᱱᱟᱜ, ᱱᱩᱭᱟᱜ ᱪᱟᱪᱚ ᱪᱷᱟᱹᱴᱭᱟᱹᱨ ᱧᱩᱛᱩᱢ ᱛᱮ ᱱᱚᱜᱼᱚᱭ ᱫᱷᱚᱨᱚᱢ ᱫᱟᱜ ᱞᱮ ᱮᱢᱟᱢ ᱠᱟᱱ, ᱥᱟᱹᱨᱤ ᱫᱷᱚᱨᱚᱢ ᱞᱮ ᱥᱩᱯᱨᱩᱫᱮ ᱠᱟᱱᱟ, ᱟᱛᱟᱝ ᱠᱟᱭ, ᱛᱮᱞᱟ ᱠᱟᱭᱢ ᱜᱚᱸᱥᱟᱭ᱾ ᱱᱩᱭ ᱜᱤᱫᱽᱨᱟᱹ ᱢᱚᱧᱪᱚᱯᱩᱨᱤ ᱨᱮ ᱟᱹᱭᱩᱨ ᱠᱟᱭ, ᱥᱩᱛᱩᱜ ᱠᱟᱭ, ᱪᱟᱪᱚ ᱠᱟᱭ, ᱰᱤᱰᱤ ᱠᱟᱭ, ᱦᱟᱨᱟ ᱠᱟᱭ, ᱵᱩᱨᱩ ᱠᱟᱭ᱾ ᱟᱨ ᱱᱚᱜᱼᱚᱭ ᱥᱟᱹᱨᱤ ᱫᱷᱚᱨᱚᱢ ᱨᱮ ᱥᱩᱯᱨᱩᱫ ᱠᱟᱭ, 18 ᱵᱩᱰᱷᱟᱹ ᱨᱮ ᱢᱚᱧᱪᱚᱯᱩᱨᱤ ᱨᱮ ᱥᱤᱨᱡᱟᱹᱣ ᱠᱟᱭ, ᱵᱤᱨᱡᱟᱹᱣ ᱠᱟᱭ ᱜᱚᱸᱥᱟᱭ᱾ ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱟᱵᱟᱨ ᱫᱷᱚᱨᱚᱢ ᱱᱚᱣᱟ ᱫᱟᱜ ᱛᱮᱜᱮ ᱢᱟᱨᱟᱝ ᱵᱩᱨᱩ ᱠᱚ ᱮᱢᱟ ᱫᱮᱭᱟ, ᱫᱮ ᱜᱚᱸᱥᱟᱭ ᱢᱟᱨᱟᱝ ᱵᱩᱨᱩ, ᱱᱚᱜᱼᱚᱭ ᱱᱩᱭ ᱛᱮᱦᱮᱧ ᱞᱮ ᱥᱟᱹᱨᱤ ᱫᱷᱚᱨᱚᱢ ᱨᱮᱞᱮ ᱥᱩᱯᱨᱩᱫ ᱠᱮᱫᱮᱭᱟ, ᱟᱛᱟᱝ ᱠᱟᱭ, ᱛᱮᱞᱟ ᱠᱟᱭ, ᱪᱟᱪᱚ ᱠᱟᱭ, ᱰᱩᱰᱩ ᱠᱟᱭ, ᱦᱟᱨᱟ ᱠᱟᱭ, ᱵᱩᱨᱩ ᱠᱟᱭ, 18 ᱵᱩᱰᱷᱟᱹ ᱨᱮ ᱥᱤᱨᱡᱟᱹᱣ ᱵᱤᱨᱡᱟᱹᱣ ᱠᱟᱭᱢ ᱜᱚᱸᱥᱟᱭ, ᱥᱟᱹᱨᱤ ᱫᱷᱚᱨᱚᱢ ᱨᱮᱢ ᱟᱹᱭᱩᱨ ᱥᱩᱛᱩᱜ ᱠᱟᱭ ᱜᱚᱸᱥᱟᱭ᱾ ᱮᱵᱟᱨ ᱚᱱᱟ ᱞᱟᱛᱟᱨ ᱚᱱᱮ ᱡᱮ ᱵᱟᱨ ᱴᱩᱠᱩᱡ ᱦᱟᱺᱰᱤ ᱠᱚ ᱫᱚᱦᱚ ᱟᱠᱟᱫ ᱫᱚ, ᱢᱤᱫ ᱴᱩᱠᱩᱡ ᱫᱚᱠᱚ ᱛᱟᱝ ᱠᱟᱫᱟ ᱟᱨ ᱢᱤᱫ ᱴᱩᱠᱩᱡ ᱫᱚᱠᱚ ᱵᱚᱰᱚᱡ ᱟᱠᱟᱫᱟ᱾ ᱵᱟᱨᱭᱟ ᱰᱟᱺᱜᱩᱣᱟᱹ ᱜᱤᱫᱽᱨᱟᱹ ᱠᱚ ᱟᱹᱜᱩ ᱟᱠᱟᱫ ᱠᱤᱱᱟ᱾ ᱯᱳᱭᱞᱳᱴᱟᱜ ᱫᱚ ᱩᱱᱤ ᱢᱟᱹᱡᱷᱤ, ᱱᱟᱭᱠᱮ, ᱯᱤᱞᱪᱩ ᱦᱟᱲᱟᱢ, ᱱᱩᱭ ᱢᱟᱨᱟᱝ ᱵᱩᱨᱩ ᱧᱩᱛᱩᱢ ᱛᱮ ᱩᱭᱩᱜ ᱮᱫᱟᱭ, ᱯᱷᱩᱲᱩᱜ ᱛᱮ ᱮᱢ ᱠᱮᱫᱟ ᱡᱮ, "ᱡᱚᱦᱟᱨ ᱜᱚᱸᱥᱟᱭ ᱢᱟᱨᱟᱝ ᱵᱩᱨᱩ, ᱱᱚᱜᱼᱚᱭ ᱛᱮᱦᱮᱧ ᱪᱟᱪᱚ ᱪᱷᱟᱹᱴᱭᱟᱹᱨ ᱧᱩᱛᱩᱢ ᱛᱮ ᱨᱟᱱ ᱫᱟᱜ ᱠᱩᱥᱟᱹᱞ ᱫᱟᱜ ᱞᱮ ᱮᱢᱟᱢ ᱠᱟᱱ, ᱠᱩᱥᱤᱛᱮ ᱠᱩᱥᱟᱹᱞ ᱫᱟᱜ ᱟᱛᱟᱝ ᱠᱟᱜ ᱛᱮᱞᱟ ᱠᱟᱜ ᱟᱢ ᱜᱚᱸᱥᱟᱭ᱾ ᱟᱨ ᱱᱟᱭᱛᱮ ᱱᱟᱯᱟᱭ ᱛᱮ ᱱᱩᱭ ᱜᱤᱫᱽᱨᱟᱹ ᱟᱹᱭᱩᱨ ᱠᱟᱭ ᱥᱩᱛᱩᱜ ᱠᱟᱭ ᱟᱢ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾" ᱟᱨ ᱚᱱᱟ ᱯᱟᱱᱛᱮ ᱨᱮᱜᱮ ᱚᱱᱟ ᱵᱚᱰᱚᱡ ᱦᱟᱺᱰᱤ ᱱᱚᱣᱟ ᱡᱚᱲ ᱛᱮ ᱛᱤ ᱯᱟᱴᱮᱫ ᱠᱟᱛᱮ ᱵᱟᱨᱭᱟ ᱰᱟᱺᱜᱩᱣᱟᱹ ᱜᱤᱫᱽᱨᱟᱹ ᱵᱟᱨ ᱫᱷᱟᱨᱮ ᱠᱷᱚᱱᱟᱜ ᱠᱤᱱ ᱱᱚᱣᱟ ᱯᱷᱩᱲᱩᱜ ᱨᱮᱠᱤᱱ ᱫᱩᱞᱟ ᱟᱨ ᱱᱟᱭᱠᱮ ᱵᱟᱵᱟ ᱚᱱᱟ ᱚᱛ ᱨᱮ ᱚᱱᱠᱟ ᱵᱚᱸᱜᱟᱭᱮᱫᱟ᱾ ᱚᱸᱰᱮ ᱠᱚ ᱵᱟᱠᱷᱮᱲ ᱫᱟᱠᱚ ᱡᱮ, "ᱡᱚᱦᱟᱨ ᱜᱚᱸᱥᱟᱭ ᱯᱤᱞᱪᱩ ᱦᱟᱲᱟᱢ ᱯᱤᱞᱪᱩ ᱵᱩᱲᱦᱤ, ᱱᱚᱜᱼᱚᱭ ᱛᱮᱦᱮᱧ ᱪᱟᱪᱳ ᱪᱷᱟᱹᱴᱭᱟᱹᱨ ᱧᱩᱛᱩᱢ ᱛᱮ ᱯᱷᱟᱞᱱᱟ ᱢᱟᱹᱡᱷᱤ ᱨᱮᱱ ᱦᱚᱯᱚᱱ ᱯᱷᱟᱞᱱᱟ ᱱᱩᱭ ᱨᱮᱱ ᱦᱚᱯᱚᱱᱟᱜ ᱱᱚᱣᱟ ᱧᱩᱛᱩᱢ ᱛᱮᱞᱮ ᱨᱟᱱ ᱫᱟᱜ ᱠᱩᱥᱟᱹᱨ ᱫᱟᱜ ᱞᱮ ᱮᱢᱟᱵᱮᱱ ᱠᱟᱱᱟ, ᱟᱛᱟᱝ ᱠᱟᱜ ᱛᱮᱞᱟ ᱠᱟᱜ ᱵᱮᱱ᱾ ᱱᱩᱭ ᱜᱤᱫᱽᱨᱟᱹ ᱢᱚᱧᱪᱚᱯᱩᱨ ᱨᱮ ᱥᱤᱨᱡᱟᱹᱣ ᱠᱟᱭ ᱵᱤᱨᱡᱟᱹᱣ ᱠᱟᱭ ᱵᱮᱱ, ᱦᱟᱨᱟ ᱠᱟᱭ ᱵᱩᱨᱩ ᱠᱟᱭ ᱵᱮᱱ, ᱥᱮ ᱟᱹᱭᱩᱨ ᱠᱟᱭ ᱥᱩᱛᱩᱜ ᱠᱟᱭ ᱵᱮᱱ, ᱥᱟᱹᱨᱤ ᱫᱷᱚᱨᱚᱢ ᱨᱮ ᱥᱤᱨᱡᱟᱹᱣ ᱠᱟᱭ ᱵᱤᱨᱡᱟᱹᱣ ᱠᱟᱭ ᱵᱮᱱ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾" ᱛᱟᱦᱚᱞᱮ ᱚᱱᱠᱟ ᱤᱭᱟᱹ ᱠᱟᱛᱮᱫ ᱟᱫᱚ ᱫᱟᱜ ᱠᱚ ᱪᱩᱢᱟᱹᱲᱟᱜ ᱛᱮ ᱡᱚᱦᱟᱨ ᱠᱮᱫᱟ ᱠᱚ᱾ ᱩᱱᱤ ᱜᱤᱫᱽᱨᱟᱹ ᱡᱟᱦᱟᱸᱭ ᱠᱚ ᱥᱟᱢᱟᱝ ᱨᱮᱠᱚ ᱫᱚᱦᱚ ᱠᱟᱫᱮᱭᱟ, ᱩᱱᱤ ᱦᱚᱸ ᱚᱱᱟ ᱫᱟᱜ ᱠᱚ ᱛᱤᱨᱯᱤᱭᱟᱫᱮᱭᱟ ᱠᱚ, ᱡᱚᱦᱟᱨ ᱦᱚᱪᱚ ᱠᱮᱫᱮᱭᱟ ᱠᱚ᱾ ᱩᱱᱤ ᱪᱟᱪᱳ ᱠᱟᱱᱟᱭ᱾ ᱛᱟᱨᱯᱚᱨᱮ ᱚᱱᱟ ᱠᱚ ᱦᱟᱥᱟ ᱨᱮᱠᱚ ᱚᱸᱰᱮ ᱠᱷᱚᱱ ᱠᱟᱹᱴᱤᱡ ᱡᱚᱫ ᱟᱫᱮᱭᱟ ᱠᱚ ᱦᱚᱲᱢᱚ ᱨᱮ᱾ ᱛᱟᱦᱚᱞᱮ ᱚᱱᱮ ᱡᱟᱦᱟᱸᱭ ᱪᱟᱪᱳ ᱪᱷᱟᱹᱴᱭᱟᱹᱨ ᱧᱩᱛᱩᱢ ᱡᱟᱦᱟᱸᱭ ᱦᱟᱺᱰᱤ ᱠᱟᱱ ᱫᱚ, ᱱᱚᱣᱟ ᱢᱟᱨᱟᱝ ᱵᱩᱨᱩ ᱧᱩᱛᱩᱢ ᱛᱮ ᱢᱤᱫ ᱵᱟᱨ ᱯᱷᱩᱲᱩᱜ ᱩᱱᱠᱩ ᱠᱚᱲᱟ ᱦᱟᱲᱟᱢ ᱠᱚᱠᱚ ᱧᱩ ᱠᱮᱫᱟ᱾ ᱟᱨ ᱯᱤᱞᱪᱩ ᱦᱟᱲᱟᱢ ᱯᱤᱞᱪᱩ ᱵᱩᱰᱷᱤ ᱧᱩᱛᱩᱢ ᱛᱮᱫᱚ ᱡᱟᱦᱟᱸ ᱠᱟᱱ ᱫᱚ, ᱚᱱᱟ ᱫᱚ ᱢᱤᱫ ᱵᱟᱨ ᱯᱷᱩᱲᱩᱜ ᱡᱟᱦᱟᱸᱭ ᱠᱚᱠᱚ ᱟᱭᱳ ᱦᱚᱲ ᱠᱚᱠᱚ ᱥᱩᱨ ᱞᱮᱱᱟ, ᱩᱱᱠᱩ ᱠᱚ ᱯᱷᱩᱲᱩᱜ ᱛᱮᱠᱚ ᱧᱩ ᱠᱮᱫᱟ᱾ ᱮᱵᱟᱨ ᱵᱷᱤᱛᱟᱹᱨ ᱨᱮ ᱱᱩᱠᱩ ᱟᱠᱚᱨᱮᱱ ᱦᱟᱯᱲᱟᱢ ᱵᱚᱸᱜᱟ ᱢᱮᱱᱟᱜ ᱠᱚᱣᱟ, ᱱᱩᱠᱩ ᱚᱲᱟᱜ ᱨᱮ ᱟᱨᱚ ᱠᱚ ᱤᱭᱟᱹ ᱠᱚ ᱤᱥᱤᱱ ᱠᱟᱫᱟ, ᱟᱨ ᱱᱚᱣᱟ ᱜᱩᱲ ᱫᱟᱠᱟ, ᱤᱭᱟᱹ, ᱛᱚᱣᱟ ᱫᱟᱠᱟ ᱠᱚ ᱤᱥᱤᱱ ᱠᱟᱫᱟ᱾ ᱚᱱᱟ ᱛᱚᱣᱟ ᱫᱟᱠᱟ ᱦᱚᱸ ᱟᱵᱟᱨ ᱵᱷᱤᱛᱟᱹᱨ ᱨᱮᱠᱚ ᱥᱩᱯᱨᱩᱫ ᱠᱮᱫᱟ, ᱦᱟᱯᱲᱟᱢ ᱠᱚᱠᱚ ᱮᱢᱟᱫ ᱠᱚᱣᱟ, ᱟᱨ ᱱᱩᱭ ᱦᱚᱸ ᱚᱱᱟ ᱤᱛᱟᱹᱫ ᱠᱚ ᱡᱚᱢ ᱦᱚᱪᱚ ᱠᱮᱫᱮᱭᱟ᱾ ᱛᱚ, ᱱᱚᱣᱟ ᱪᱟᱪᱳ ᱪᱷᱟᱹᱴᱭᱟᱹᱨ ᱟᱵᱚ ᱛᱟᱞᱟᱛᱮ ᱟᱵᱚ ᱡᱟᱹᱛᱤᱭᱟᱜ ᱥᱚᱢᱟᱡᱽ ᱨᱮᱱᱟᱜ ᱱᱚᱣᱟ ᱠᱟᱹᱢᱤ ᱞᱟᱦᱟ ᱤᱫᱤᱜ ᱠᱟᱱᱟ᱾ ᱛᱚ, ᱚᱱᱟ ᱪᱟᱪᱳ ᱪᱷᱟᱹᱴᱭᱟᱹᱨ ᱨᱮ ᱱᱩᱠᱩ ᱟᱨᱚ ᱠᱚ ᱚᱱᱟ ᱠᱚ ᱥᱮᱨᱮᱧᱟᱠᱚ, ᱚᱱᱟ ᱠᱟᱹᱴᱤᱡ ᱵᱚᱱ ᱥᱮᱨᱮᱧ ᱟᱸᱡᱚᱢᱟᱜ ᱜᱮ᱾ ᱢᱟᱹᱭᱮ ᱡᱟᱱᱟᱢᱮᱱᱟ ᱦᱩᱨᱩᱧ ᱜᱩᱨᱩᱧ ᱜᱚ, ᱵᱟᱹᱵᱩ ᱡᱟᱱᱟᱢᱮᱱᱟ ᱠᱷᱮᱱᱮ ᱠᱷᱮᱡᱮ ᱫᱚ ᱜᱚ, ᱵᱟᱹᱵᱩ ᱡᱟᱱᱟᱢᱮᱱᱟ ᱠᱷᱮᱱᱮ ᱠᱷᱮᱡᱮ ᱫᱚ᱾ ᱢᱟᱹᱭᱞᱟᱝ ᱜᱚᱝ ᱮᱭᱟ ᱜᱚᱲᱟᱭ ᱯᱮᱨᱮᱡᱟ, ᱜᱚᱲᱟᱭ ᱯᱮᱨᱮᱡᱟ, ᱵᱟᱹᱵᱩ ᱞᱟᱝ ᱵᱟᱹᱦᱩ ᱟᱭᱟ ᱜᱚᱲᱟᱭ ᱱᱩᱡᱟᱹᱲᱮ ᱜᱚ, ᱵᱟᱹᱵᱩ ᱞᱟᱝ ᱵᱟᱹᱦᱩ ᱟᱭᱟ ᱜᱚᱲᱟᱭ ᱱᱩᱡᱟᱹᱲ᱾ ᱢᱟᱹᱭᱞᱟᱝ ᱜᱚᱝ ᱮᱭᱟ ᱜᱟᱢᱪᱷᱟᱭ ᱱᱚᱴᱮᱫᱟ, ᱜᱟᱢᱪᱷᱟᱭ ᱱᱟᱴᱮᱫᱟ, ᱵᱟᱹᱵᱩ ᱞᱟᱝ ᱵᱟᱹᱦᱩ ᱟᱭᱟ ᱪᱷᱟᱹᱛᱤᱧ ᱱᱚᱰᱟᱣ ᱜᱚ, ᱵᱟᱹᱵᱩ ᱞᱟᱝ ᱵᱟᱹᱦᱩ ᱟᱭᱟ ᱪᱷᱟᱹᱛᱤᱧ ᱱᱚᱰᱟᱣ᱾ ᱢᱟᱹᱭᱮ ᱡᱟᱱᱟᱢᱮᱱᱟ ᱦᱩᱨᱩᱧ ᱜᱩᱨᱩᱧ ᱜᱚ, ᱵᱟᱹᱵᱩ ᱡᱟᱱᱟᱢᱮᱱᱟ ᱠᱷᱮᱱᱮ ᱠᱷᱮᱡᱮ ᱫᱚ, ᱵᱟᱹᱵᱩ ᱡᱟᱱᱟᱢᱮᱱᱟ ᱠᱷᱮᱱᱮ ᱠᱷᱮᱡᱮ ᱫᱚ᱾ ᱵᱚᱱᱫᱚᱭ ᱢᱮ ᱛᱚ᱾ ᱟᱨᱚ ᱥᱟᱱᱛᱟᱲ ᱠᱚᱣᱟᱜ ᱥᱟᱱᱟᱢ ᱨᱚᱠᱚᱢ ᱠᱷᱚᱵᱚᱨ, ᱵᱤᱱᱛᱤ ᱵᱟᱠᱷᱮᱲ, ᱫᱷᱚᱨᱚᱢ ᱠᱟᱛᱷᱟ ᱧᱟᱢ ᱞᱟᱹᱜᱤᱫ ᱫᱤᱱᱟᱹᱢ ᱴᱤᱵᱷᱤ ᱵᱚᱱ ᱥᱟᱵᱥᱠᱨᱟᱭᱤᱵ ᱢᱟ, ᱥᱚᱸᱜᱮ ᱵᱚᱱ ᱛᱟᱦᱮᱱ ᱢᱟ᱾ ᱡᱚᱦᱟᱨ᱾ ᱦᱮᱸ, ᱵᱮᱞ ᱟᱭᱠᱚᱱ ᱫᱟᱵᱟᱣ ᱫᱚ ᱟᱞᱚᱵᱚᱱ ᱦᱤᱲᱤᱧ ᱢᱟ᱾